ᱨᱟᱢᱪᱚᱸᱫᱽᱨᱚ ᱥᱚᱨᱮᱱ, ᱟᱨ ᱛᱮᱦᱮᱧ ᱟᱹᱞᱤᱧ ᱪᱟᱹᱠᱩᱞᱤᱭᱟᱹ ᱨᱮᱱᱟᱜ ᱢᱩᱴᱩᱨᱠᱷᱟᱢ ᱟᱹᱛᱩ ᱨᱮ ᱢᱮᱱᱟᱜ ᱞᱤᱧᱟ, ᱡᱟᱦᱟᱸ ᱫᱚ ᱞᱮᱰᱤ ᱴᱟᱨᱡᱟᱱ ᱢᱮᱱᱛᱮ ᱠᱚ ᱢᱮᱛᱟᱭᱟ᱾ ᱵᱤᱨ ᱵᱩᱨᱩ ᱥᱚᱝᱨᱚᱠᱷᱚᱱ ᱞᱟᱹᱜᱤᱫ ᱠᱟᱹᱢᱤᱭᱮᱫᱟᱭ ᱞᱟᱜᱽᱵᱷᱟᱜᱽ 20-22 ᱥᱟᱞ ᱠᱷᱚᱱ᱾ ᱡᱟᱹᱣᱱᱟ ᱴᱩᱰᱩ ᱛᱤᱠᱤᱱ ᱟᱹᱞᱤᱧ ᱥᱟᱞᱟᱜ ᱢᱮᱱᱟᱜ ᱠᱤᱱᱟ, ᱟᱨ ᱩᱱᱠᱤᱱ ᱥᱟᱞᱟᱜ ᱜᱮᱵᱚᱱ ᱜᱟᱞᱢᱟᱨᱟᱣᱟ ᱡᱮ ᱩᱱᱠᱤᱱ ᱞᱟᱭᱤᱯᱷ ᱨᱮ ᱪᱤᱠᱟᱹᱛᱮ ᱱᱚᱣᱟ ᱩᱭᱦᱟᱹᱨ ᱦᱮᱡ ᱮᱱᱟ ᱟᱨ ᱥᱴᱨᱟᱜᱚᱞ ᱛᱤᱥ ᱠᱷᱚᱱ ᱠᱤᱱ ᱮᱦᱚᱵ ᱠᱮᱜᱼᱟ ᱠᱤᱱ ᱟᱨ ᱛᱤᱱᱟᱹᱜ ᱜᱟᱱ ᱱᱤᱛᱚᱜ ᱫᱷᱟᱹᱨᱤᱡ ᱛᱮ ᱟᱣᱟᱨᱰ ᱟᱨ ᱫᱟᱨᱮ ᱠᱤᱱ ᱥᱚᱝᱨᱚᱠᱷᱚᱱ ᱟᱠᱟᱫᱼᱟ᱾ ᱫᱤᱫᱤ, ᱡᱚᱦᱟᱨ ᱜᱮ᱾ ᱡᱚᱦᱟᱨ ᱜᱮ᱾ ᱟᱹᱞᱤᱧ ᱡᱚᱛᱚ ᱠᱷᱚᱱ ᱢᱟᱲᱟᱝ ᱱᱚᱣᱟ ᱞᱟᱹᱭ ᱟᱹᱞᱤᱧ ᱵᱤᱱ ᱡᱮ ᱟᱹᱵᱤᱱᱟᱜ ᱩᱭᱦᱟᱹᱨ ᱨᱮ ᱪᱤᱠᱟᱹ ᱦᱮᱡ ᱮᱱᱟ ᱡᱮ ᱵᱤᱨ ᱵᱩᱨᱩ ᱥᱮ ᱫᱟᱨᱮ ᱵᱟᱧᱪᱟᱣ ᱦᱩᱭᱩᱜᱼᱟ ᱢᱮᱱᱛᱮ? 1998 ᱨᱮ ᱟᱹᱞᱤᱧᱟᱜ ᱟᱭᱳᱼᱵᱟᱵᱟ ᱚᱲᱟᱜ ᱫᱚ ᱳᱰᱤᱥᱟ, ᱟᱨ 1998 ᱨᱮ ᱟᱹᱞᱤᱧ ᱱᱚᱰᱮ ᱵᱟᱯᱞᱟ ᱠᱟᱛᱮ ᱞᱤᱧ ᱦᱮᱡ ᱮᱱᱟ ᱢᱩᱴᱩᱨᱠᱷᱟᱢ ᱟᱹᱛᱩ ᱨᱮ᱾ ᱟᱨ ᱟᱹᱞᱤᱧ ᱫᱚ ᱢᱟᱱᱮ ᱱᱚᱣᱟ ᱠᱟᱹᱢᱤ ᱦᱚᱨᱟ ᱫᱚ ᱟᱞᱮ ᱟᱭᱳᱼᱵᱟᱵᱟ ᱚᱲᱟᱜ ᱠᱷᱚᱱᱟᱜ ᱜᱮᱞᱤᱧ ᱪᱮᱫ ᱟᱹᱜᱩ ᱟᱠᱟᱫᱼᱟ ᱞᱤᱧ᱾ ᱢᱟᱱᱮ ᱡᱚᱠᱷᱚᱱ ᱟᱞᱮ ᱫᱚ ᱟᱭᱳᱼᱵᱟᱵᱟ ᱟᱹᱛᱩ ᱫᱤᱥᱚᱢ ᱨᱮᱫᱚ ᱢᱟᱱᱮ ᱵᱤᱨ ᱵᱩᱨᱩ ᱫᱚ ᱟᱹᱰᱤ ᱠᱚᱢ ᱦᱮᱱᱟᱜᱼᱟ, ᱟᱨ ᱥᱮᱬᱟ ᱥᱮᱬᱟ ᱫᱷᱤᱨᱤ ᱦᱮᱱᱟᱜᱼᱟ, ᱢᱤᱫᱴᱟᱝ ᱫᱷᱤᱨᱤ ᱛᱮ ᱢᱤᱫᱴᱟᱝ ᱵᱩᱨᱩ ᱦᱮᱱᱟᱜᱼᱟ, ᱟᱨ ᱫᱟᱨᱮ ᱠᱚᱫᱚ ᱵᱮᱥᱤ ᱫᱚ ᱵᱟᱹᱱᱩᱜ ᱟᱹᱱᱤᱡ᱾ ᱟᱫᱚ ᱡᱚᱠᱷᱚᱱ ᱜᱤᱫᱽᱨᱟᱹ ᱞᱤᱧ ᱛᱟᱦᱮᱸ ᱠᱟᱱ ᱥᱚᱢᱚᱭ ᱠᱷᱚᱱᱟᱜ ᱜᱮ ᱵᱟᱵᱟ ᱛᱟᱞᱮ ᱢᱟᱱᱮ ᱠᱟᱹᱴᱤᱡ ᱠᱟᱹᱴᱤᱡ ᱪᱟᱨᱟ ᱠᱚ, ᱫᱟᱨᱮ ᱨᱮᱭᱟᱜ ᱪᱟᱨᱟ ᱠᱚᱭ ᱟᱹᱜᱩᱭᱟ, ᱠᱤᱨᱤᱧ ᱟᱹᱜᱩᱭᱟᱭ, ᱟᱨ ᱚᱱᱟ ᱠᱚ ᱵᱟᱹᱫᱽ ᱥᱮᱫ ᱨᱮᱞᱮ ᱨᱚᱦᱚᱭ ᱛᱟᱦᱮᱸ ᱫᱚ᱾ ᱟᱫᱚ ᱵᱟᱹᱫᱽ ᱥᱮᱫ ᱨᱮ ᱨᱚᱦᱚᱭ ᱟᱠᱟᱫᱼᱟᱭ, ᱱᱤᱛᱚᱜ ᱫᱚ ᱥᱮᱬᱟ ᱥᱮᱬᱟ ᱟᱠᱟᱱᱟ, ᱯᱩᱨᱟᱹ ᱢᱟᱱᱮ ᱦᱟᱹᱨᱭᱟᱹᱲ ᱧᱮᱞᱚᱜ ᱠᱟᱱᱟ᱾ ᱚᱱᱟ ᱮᱨᱤᱭᱟ ᱨᱮ ᱚᱠᱚᱭ ᱦᱚᱲᱟᱜ ᱦᱚᱸ ᱵᱟᱝ ᱛᱟᱦᱮᱸ ᱠᱟᱱᱟ, ᱟᱞᱮ ᱚᱲᱟᱜ ᱨᱮᱭᱟᱜ ᱵᱟᱵᱟ ᱜᱮ ᱚᱱᱠᱟᱭ ᱵᱮᱱᱟᱣ ᱞᱮᱫ ᱛᱟᱦᱮᱸᱫ ᱵᱤᱨ ᱵᱩᱨᱩ, ᱢᱟᱱᱮ ᱫᱟᱨᱮ ᱠᱚ᱾ ᱛᱚ ᱟᱫᱚ ᱚᱱᱟ ᱧᱮᱞ ᱛᱮᱜᱮ, ᱚᱱᱟ ᱩᱭᱦᱟᱹᱨ ᱛᱮᱜᱮ ᱱᱚᱰᱮ ᱦᱚᱸ ᱢᱩᱴᱩᱨᱠᱷᱟᱢ ᱟᱹᱛᱩ ᱨᱮ ᱡᱚᱠᱷᱚᱱ ᱵᱟᱯᱞᱟ ᱠᱟᱛᱮ ᱞᱤᱧ ᱦᱮᱡ ᱮᱱᱟ, ᱱᱚᱰᱮ ᱦᱚᱸ ᱚᱱᱟ ᱠᱷᱟᱹᱛᱤᱨ, ᱚᱱᱟ ᱩᱭᱦᱟᱹᱨ ᱛᱮᱜᱮ ᱞᱤᱧ ᱠᱟᱹᱢᱤ ᱠᱮᱜᱼᱟ ᱞᱤᱧ᱾ ᱦᱳᱭ᱾ ᱛᱤᱥ ᱵᱤᱱ ᱮᱦᱚᱵ ᱠᱮᱜᱼᱟ ᱱᱚᱣᱟ ᱠᱟᱹᱢᱤ ᱦᱚᱨᱟ? 98 ᱨᱮ ᱟᱹᱞᱤᱧᱟᱜ ᱵᱟᱯᱞᱟ ᱦᱩᱭ ᱟᱠᱟᱱ ᱛᱟᱹᱞᱤᱧᱟ, ᱟᱨ 98 ᱯᱚᱨᱮ ᱠᱷᱚᱱᱟᱜ ᱜᱮ ᱢᱟᱱᱮ ᱱᱚᱣᱟ ᱠᱟᱹᱢᱤ ᱫᱚᱞᱤᱧ ᱮᱦᱚᱵ ᱠᱮᱜᱼᱟ᱾ ᱟᱨ ᱡᱚᱠᱷᱚᱱ ᱱᱚᱰᱮ ᱦᱮᱡ ᱮᱱᱟᱞᱤᱧ ᱡᱟᱶᱟᱭ ᱚᱲᱟᱜ ᱛᱮ, ᱟᱫᱚ ᱵᱤᱨ, ᱱᱚᱜᱼᱚᱭ ᱱᱚᱰᱮ ᱵᱤᱨ ᱛᱟᱞᱮ ᱢᱮᱱᱟᱜᱼᱟ, ᱠᱚᱢ ᱥᱮ ᱠᱚᱢ 200 ᱦᱮᱠᱴᱚᱨ ᱢᱟᱨᱟᱝ ᱡᱟᱭᱜᱟ ᱨᱮ᱾ ᱟᱫᱚ ᱯᱩᱨᱟᱹ ᱩᱡᱟᱹᱲ ᱛᱟᱦᱮᱸ ᱠᱟᱱᱟ, ᱯᱩᱨᱟᱹ ᱩᱡᱟᱹᱲ ᱛᱟᱦᱮᱸ ᱠᱟᱱᱟ᱾ ᱟᱫᱚ ᱮᱱᱠᱷᱟᱱ ᱢᱟᱱᱮ ᱯᱩᱨᱟᱹ ᱠᱟᱹᱴᱤᱡ ᱠᱟᱹᱴᱤᱡ, ᱢᱟᱱᱮ ᱯᱚᱫᱷᱟ ᱡᱟᱦᱟᱸ ᱠᱚ ᱢᱮᱱᱟ, ᱯᱚᱫᱷᱟ ᱛᱟᱦᱮᱸ ᱠᱟᱱ ᱛᱟᱦᱮᱸ ᱫᱚ, ᱫᱟᱨᱮ ᱫᱚ ᱵᱟᱝ ᱛᱟᱦᱮᱸ ᱠᱟᱱ ᱛᱟᱦᱮᱸ ᱫᱚ᱾ ᱟᱫᱚ ᱟᱹᱞᱤᱧ ᱦᱚᱸ ᱵᱤᱨ ᱠᱚ ᱤᱫᱤ ᱞᱤᱧ ᱛᱟᱦᱮᱸ ᱫᱚ, ᱢᱟᱱᱮ ᱥᱟᱦᱟᱱ ᱫᱤᱯᱤᱞ ᱞᱟᱹᱜᱤᱫ ᱛᱮ᱾ ᱟᱫᱚ ᱟᱹᱞᱤᱧ ᱦᱚᱸᱞᱤᱧ ᱪᱟᱞᱟᱣ ᱞᱮᱱᱟ᱾ ᱟᱵᱚ ᱥᱟᱱᱛᱟᱲ ᱥᱚᱢᱟᱡᱽ ᱨᱮᱢᱟ ᱩᱱᱟᱹᱜ ᱫᱤᱱ ᱢᱟ ᱜᱮᱥ ᱠᱚᱢᱟ ᱵᱟᱝ ᱛᱟᱦᱮᱸ ᱠᱟᱱᱟ, ᱮᱱᱠᱷᱟᱱ ᱥᱟᱦᱟᱱ ᱛᱮᱜᱮ ᱫᱟᱠᱟ ᱩᱛᱩ ᱦᱩᱭ ᱞᱮᱱ ᱛᱟᱦᱮᱸ ᱫᱚ᱾ ᱟᱫᱚ ᱟᱹᱞᱤᱧ ᱦᱚᱸᱞᱤᱧ ᱪᱟᱞᱟᱣ ᱞᱮᱱ ᱜᱮᱭᱟᱞᱤᱧ, ᱢᱟᱱᱮ ᱥᱟᱦᱟᱱ ᱢᱟᱜ ᱞᱟᱹᱜᱤᱫ, ᱟᱹᱜᱩ ᱞᱟᱹᱜᱤᱫ ᱛᱮ᱾ ᱟᱨ ᱟᱫᱚ ᱮᱱᱠᱷᱟᱱ ᱧᱮᱞ ᱠᱮᱜᱼᱟ ᱞᱤᱧ ᱩᱱ ᱢᱟᱨᱟᱝ ᱢᱟᱱᱮ ᱵᱤᱨ ᱦᱮᱱᱟᱜᱼᱟ ᱟᱨ ᱩᱡᱟᱹᱲ ᱟᱠᱟᱱᱟ᱾ ᱛᱟᱦᱞᱮ ᱱᱚᱣᱟ ᱢᱟᱱᱮ ᱢᱚᱱᱮᱨᱮ ᱟᱹᱰᱤ ᱟᱯᱥᱳᱥ ᱞᱤᱧ ᱵᱩᱡᱷᱟᱹᱣ ᱛᱟᱦᱮᱸ ᱫᱚ, ᱠᱤᱱᱛᱩ ᱞᱟᱹᱭ ᱫᱚ ᱞᱟᱦᱟ ᱫᱚ ᱵᱟᱹᱞᱤᱧ ᱞᱟᱹᱭ ᱜᱚᱫᱟ ᱞᱤᱧ ᱩᱱᱟᱹᱜ ᱞᱚᱜᱚᱱ ᱫᱚ᱾ ᱢᱚᱱᱮ ᱞᱤᱧ ᱟᱯᱥᱳᱥᱚᱜ ᱛᱟᱦᱮᱸ ᱫᱚ ᱡᱮ ᱱᱩᱱ ᱢᱟᱨᱟᱝ ᱵᱤᱨ ᱟᱨ ᱩᱡᱟᱹᱲ ᱟᱠᱟᱱᱟ ᱱᱚᱣᱟ ᱵᱤᱨ᱾ ᱛᱟᱦᱞᱮ ᱱᱚᱣᱟ ᱵᱤᱨ ᱡᱩᱫᱤ ᱢᱟᱱᱮ ᱫᱚᱦᱚ ᱞᱮᱠᱷᱟᱱ ᱪᱮᱫ ᱞᱮᱠᱟ ᱦᱩᱭᱩᱜᱼᱟ, ᱢᱚᱱᱮ ᱢᱚᱱᱮ ᱛᱮᱞᱤᱧ ᱩᱭᱦᱟᱹᱨ ᱛᱟᱦᱮᱸ ᱫᱚ᱾ ᱟᱫᱚ ᱮᱱᱠᱷᱟᱱ ᱫᱤᱱ ᱫᱤᱱ ᱪᱟᱞᱟᱣ ᱦᱮᱡ, ᱪᱟᱞᱟᱣ ᱦᱮᱡ, ᱵᱤᱨ, ᱟᱫᱚᱞᱤᱧ ᱢᱚᱱᱮ ᱨᱮᱞᱤᱧ ᱫᱚᱦᱚᱭ ᱠᱟᱛᱮ ᱞᱤᱧ ᱠᱩᱲᱤ ᱦᱚᱯᱚᱱ ᱴᱷᱮᱱ ᱞᱤᱧ ᱞᱟᱹᱭ ᱛᱟᱦᱮᱸ ᱫᱚᱜ ᱞᱤᱧ ᱡᱮ ᱡᱩᱫᱤ ᱱᱚᱣᱟ ᱵᱤᱨ ᱵᱚ ᱫᱚᱦᱚ ᱞᱮᱠᱷᱟᱱ ᱪᱮᱫ ᱞᱮᱠᱟ ᱦᱩᱭᱩᱜᱼᱟ? ᱟᱫᱚ ᱠᱷᱟᱱ ᱠᱩᱲᱤ ᱦᱚᱯᱚᱱ ᱞᱟᱦᱟ ᱠᱚ ᱞᱟᱹᱭᱟ, "ᱵᱟᱝ ᱜᱮ, ᱟᱞᱮ ᱫᱚ ᱵᱟᱞᱮ ᱫᱚᱦᱚᱭᱟ ᱵᱤᱨ ᱫᱚ, ᱪᱮᱫᱟᱜ ᱦᱚᱲ ᱥᱟᱞᱟᱜ ᱱᱮᱭᱟᱜ ᱦᱩᱭᱩᱜᱼᱟ, ᱛᱟᱯᱟᱢ ᱦᱩᱭᱩᱜᱼᱟ ᱵᱤᱨ ᱵᱩᱨᱩᱢ ᱫᱚᱦᱚ ᱞᱮᱠᱷᱟᱡ ᱫᱚ, ᱟᱨ ᱚᱱᱟᱛᱮ ᱢᱟᱱᱮ ᱵᱟᱝ ᱛᱟᱞᱮᱭᱟ᱾" ᱟᱫᱚ ᱮᱱᱠᱷᱟᱱ ᱚᱱᱠᱟ ᱜᱮ ᱫᱤᱱ ᱫᱤᱱ ᱞᱤᱧ ᱩᱭᱦᱟᱹᱨᱟ, ᱫᱤᱱ ᱞᱤᱧ ᱞᱟᱹᱭᱟ, ᱢᱟᱱᱮ ᱵᱟᱝ ᱜᱮᱵᱚ ᱫᱚᱦᱚᱭ ᱜᱮᱭᱟ ᱵᱚ ᱢᱮᱱᱛᱮ, ᱠᱚᱢ ᱥᱮ ᱠᱚᱢ ᱢᱤᱫ ᱫᱷᱟᱣ ᱟᱵᱚ ᱵᱚ ᱠᱳᱥᱤᱥᱟᱵᱚ, ᱪᱮᱥᱴᱟᱭᱟᱵᱚ ᱫᱚᱦᱚ ᱞᱟᱹᱜᱤᱫ ᱛᱮ᱾ ᱟᱫᱚ ᱠᱚ ᱞᱟᱹᱭᱟ, "ᱵᱟᱝ ᱜᱮ, ᱵᱟᱝ ᱛᱟᱞᱮᱭᱟ᱾" ᱪᱮᱫᱟᱜ ᱱᱚᱣᱟ ᱵᱤᱨ ᱠᱷᱟᱹᱛᱤᱨ ᱛᱮ ᱟᱵᱚᱨᱮᱱ ᱵᱟᱵᱟ ᱠᱚ, ᱡᱟᱦᱟᱸ ᱦᱚᱧᱦᱟᱨ ᱦᱟᱲᱟᱢ ᱠᱚ, ᱢᱟᱱᱮ ᱡᱤᱦᱚᱞ ᱠᱚ ᱪᱟᱞᱟᱣ ᱞᱮᱱ ᱛᱟᱦᱮᱸ ᱫᱚ᱾ ᱟᱨ ᱢᱟᱱᱮ ᱵᱤᱨ ᱨᱮ ᱥᱮᱬᱟ ᱥᱮᱬᱟ ᱫᱟᱨᱮ ᱛᱟᱦᱮᱸ ᱠᱟᱱᱟ ᱥᱮᱫᱟᱭᱚᱜ ᱫᱚ᱾ ᱚᱱᱟ ᱫᱟᱨᱮ ᱫᱚ ᱢᱟᱯᱷᱤᱭᱟ ᱠᱚᱠᱚ ᱢᱟᱜ ᱤᱫᱤ ᱞᱮᱫ ᱛᱟᱦᱮᱸ ᱫᱚ᱾ ᱟᱨ ᱟᱹᱛᱩ ᱴᱚᱞᱟ ᱨᱮ ᱥᱟᱢᱟᱱᱱᱚ ᱨᱮᱸᱜᱮᱡ ᱦᱚᱲ ᱠᱚᱠᱚ ᱯᱷᱟᱸᱥᱟᱣ ᱞᱮᱱ ᱛᱟᱦᱮᱸ ᱫᱚ᱾ ᱟᱨ ᱡᱤᱦᱚᱞ ᱠᱚ ᱪᱟᱞᱟᱣ ᱞᱮᱱ ᱛᱟᱦᱮᱸ ᱫᱚ᱾ ᱟᱫᱚ ᱚᱱᱟ ᱠᱷᱟᱹᱛᱤᱨ ᱛᱮ ᱟᱵᱚ ᱫᱚ ᱱᱚᱣᱟ ᱫᱚ ᱵᱟᱵᱚ ᱫᱚᱦᱚᱣᱟ, ᱵᱮᱠᱟᱨ ᱦᱚᱲ ᱥᱟᱞᱟᱜ ᱵᱚ ᱱᱮᱭᱟᱜ ᱟᱵᱚ, ᱠᱷᱟᱹᱯᱟᱹᱨᱤᱭᱟᱹᱜ ᱟᱵᱚ, ᱤᱱᱟᱹᱜᱮ᱾ ᱪᱮᱫᱟᱜ ᱱᱚᱣᱟ ᱫᱷᱟᱹᱨᱛᱤ ᱯᱩᱨᱤ ᱨᱮ ᱢᱟᱹᱱᱢᱤ ᱦᱚᱯᱚᱱ ᱢᱟᱱᱮ ᱡᱚᱛᱚ ᱵᱟᱠᱚ ᱥᱚᱢᱟᱱᱟ᱾ ᱵᱮᱥᱤᱨ ᱵᱷᱟᱜᱽ ᱢᱟᱱᱮ ᱥᱚᱵ ᱥᱚᱢᱚᱭ ᱵᱟᱹᱲᱤᱡ ᱜᱮᱠᱚ ᱪᱮᱥᱴᱟᱭᱟ, ᱵᱮᱥ ᱫᱚ ᱵᱟᱠᱚ ᱪᱮᱥᱴᱟᱭᱟ᱾ ᱚᱱᱟᱛᱮ ᱟᱵᱚ ᱦᱚᱸ ᱦᱚᱲ ᱥᱟᱞᱟᱜ ᱵᱚ ᱵᱟᱹᱲᱤᱡᱚᱜᱼᱟ, ᱟᱵᱚ ᱦᱚᱸ ᱵᱚ ᱵᱮᱠᱟᱨ ᱵᱚ ᱱᱮᱭᱟᱜ ᱟᱵᱚ, ᱛᱟᱯᱟᱝ ᱟᱵᱚ᱾ ᱟᱫᱚ ᱢᱮᱱᱮᱫ ᱵᱟᱝ ᱜᱮ, ᱮᱱᱦᱚᱸ ᱵᱚ ᱪᱚᱞᱚ ᱵᱚ ᱫᱚᱦᱚ ᱵᱤᱰᱟᱹᱣᱟ, ᱠᱳᱥᱤᱥᱟᱵᱚ᱾ ᱟᱫᱚ ᱮᱱᱠᱷᱟᱱ ᱠᱤᱪᱷᱩ ᱠᱩᱲᱤ ᱦᱚᱯᱚᱱ ᱠᱚ ᱚᱰᱚᱠ ᱮᱱᱟ, ᱢᱟᱱᱮ ᱟᱹᱞᱤᱧᱟᱜ ᱠᱟᱛᱷᱟ ᱛᱮ᱾ ᱟᱫᱚ ᱢᱟᱱᱮ ᱫᱚᱦᱚ ᱞᱮ ᱮᱦᱚᱵ ᱠᱮᱜᱼᱟ᱾ ᱛᱤᱥᱟᱜ ᱠᱟᱛᱷᱟ ᱱᱚᱣᱟ ᱫᱚ? ᱱᱚᱣᱟ ᱫᱚ 98 ᱠᱷᱚᱱᱟᱜ ᱜᱮ, ᱢᱟᱱᱮ ᱢᱤᱫ ᱵᱟᱨ ᱪᱟᱸᱫᱚ ᱯᱚᱨᱮ ᱠᱷᱚᱱᱟᱜ ᱜᱮ ᱟᱫᱚ ᱫᱚᱦᱚ ᱞᱮ ᱮᱦᱚᱵ ᱠᱮᱜᱼᱟ᱾ ᱦᱳᱭ, ᱟᱫᱚ ᱢᱟᱱᱮ ᱥᱮᱛᱟᱜ ᱛᱤᱠᱤᱱ ᱟᱹᱭᱩᱵ ᱚᱱᱠᱟ ᱞᱮ ᱫᱟᱬᱟᱱ ᱛᱟᱦᱮᱸ ᱫᱚᱜ ᱞᱮ, ᱦᱤᱡᱩᱜ ᱛᱟᱦᱮᱸ ᱞᱚᱜ, ᱵᱤᱨ ᱞᱮ ᱦᱤᱡᱩᱜᱼᱟ ᱫᱟᱬᱟᱱ ᱞᱟᱹᱜᱤᱫ ᱛᱮ, ᱧᱮᱞ ᱞᱟᱹᱜᱤᱫ ᱛᱮ᱾ ᱛᱟᱨᱯᱚᱨᱮ ᱟᱫᱚ ᱦᱚᱲ ᱠᱚᱞᱮ ᱢᱟᱱᱟ ᱠᱚ ᱛᱟᱦᱮᱸ ᱫᱚᱜ ᱡᱮ ᱟᱞᱚᱯᱮ ᱢᱟᱜᱽ ᱛᱟᱵᱚᱱᱟ, ᱟᱨ ᱛᱮᱦᱮᱧ ᱠᱷᱚᱱᱟᱜ ᱫᱚ ᱱᱚᱣᱟ ᱫᱟᱨᱮ ᱞᱮ ᱫᱚᱦᱚᱭᱮᱫ ᱛᱟᱵᱚᱱᱟ᱾ ᱟᱫᱚ ᱮᱱᱠᱷᱟᱱ ᱦᱚᱲ ᱫᱚ ᱢᱟᱱᱮ ᱮᱦᱚᱵ ᱨᱮᱫᱚ ᱵᱟᱠᱚ ᱟᱸᱡᱚᱢᱟ ᱥᱮ, ᱮᱱᱠᱷᱟᱱ ᱟᱫᱚ ᱱᱮᱭᱟᱣ ᱦᱩᱭᱩᱜᱼᱟ, ᱠᱷᱟᱹᱯᱟᱹᱨᱤᱭᱟᱹᱣ ᱦᱩᱭᱩᱜᱼᱟ, ᱟᱨ ᱡᱟᱦᱟᱸᱭ ᱤᱫᱤᱭᱮᱫᱼᱟ ᱩᱱᱤ ᱞᱮ ᱚᱨ ᱟᱬᱜᱚᱭᱮ ᱠᱟᱱᱟ, ᱵᱟᱞᱮ ᱤᱫᱤ ᱦᱚᱪᱚᱣᱟᱭ ᱠᱟᱱᱟ, ᱢᱟᱱᱮ ᱱᱮᱭᱟᱣ ᱠᱷᱟᱹᱯᱟᱹᱨᱤᱭᱟᱹᱣ ᱡᱟᱦᱟᱸᱭ ᱫᱤᱯᱤᱞ ᱟᱠᱟᱫᱼᱟᱭ ᱥᱟᱦᱟᱱ, ᱮᱱᱠᱷᱟᱱ ᱡᱩᱫᱤ ᱵᱟᱭ ᱛᱤᱸᱜᱩᱱ ᱠᱟᱱᱟ, ᱟᱞᱮ ᱞᱮ ᱢᱮᱛᱟᱭᱟ, "ᱦᱟᱯᱮ ᱛᱤᱸᱜᱩᱱ ᱢᱮ, ᱵᱚ ᱜᱟᱞᱢᱟᱨᱟᱣ ᱞᱮᱜᱮ, ᱛᱟᱨᱯᱚᱨᱮ ᱵᱚᱨᱚᱱᱪᱚ ᱤᱫᱤ ᱢᱮ ᱱᱟᱦᱟᱜ᱾" ᱟᱫᱚ ᱮᱱᱠᱷᱟᱱ ᱵᱟᱭ ᱛᱤᱸᱜᱩᱱᱟ ᱩᱱᱤ ᱢᱟ᱾ ᱮᱱᱠᱷᱟᱱ ᱢᱮᱱᱟ, "ᱵᱟᱝ ᱜᱮ, ᱤᱫᱤ ᱜᱤᱭᱟᱹᱧ, ᱪᱟᱞᱟᱜ ᱜᱤᱭᱟᱹᱧ᱾" ᱟᱨ ᱛᱟᱨᱯᱚᱨᱮ ᱩᱱᱤ ᱚᱨ ᱟᱬᱜᱚᱭ ᱦᱩᱭᱩᱜᱼᱟ, "ᱵᱟᱢ ᱛᱤᱸᱜᱩᱱ ᱠᱟᱱᱟ, ᱦᱟᱯᱮ ᱛᱤᱸᱜᱩ ᱜᱮ ᱦᱩᱭᱩᱜ ᱛᱟᱢᱟ", ᱚᱱᱠᱟ ᱱᱮᱭᱟᱣ ᱦᱩᱭᱩᱜᱼᱟ ᱥᱮ? ᱦᱳᱭ, ᱦᱳᱭ᱾ ᱦᱮᱸ ᱵᱟᱝ ᱜᱮ, ᱵᱟᱭ ᱛᱤᱸᱜᱩᱱ ᱠᱷᱟᱱ ᱵᱮᱥ ᱵᱮᱥ ᱛᱮ ᱩᱱᱤ ᱢᱟᱢ ᱱᱮᱭᱟᱣᱮ ᱜᱮᱭᱟ᱾ ᱟᱫᱚ ᱱᱮᱭᱟᱣ ᱟᱞᱮ, ᱵᱮᱥ ᱵᱮᱥ ᱛᱮ ᱵᱟᱭ ᱟᱸᱡᱚᱢ ᱠᱷᱟᱱ ᱟᱨ ᱚᱨ ᱟᱬᱜᱚ ᱛᱟᱭᱟᱞᱮ, ᱛᱟᱨᱯᱚᱨᱮ ᱩᱱᱤ ᱞᱮ ᱢᱮᱛᱟᱭᱟ, "ᱵᱷᱟᱹᱭ, ᱱᱚᱜᱼᱚᱭ ᱱᱚᱝᱠᱟ ᱠᱟᱛᱷᱟ, ᱛᱮᱦᱮᱧ ᱠᱷᱚᱱᱟᱜ ᱟᱞᱮ ᱵᱤᱨ ᱵᱩᱨᱩ ᱫᱚᱦᱚ ᱞᱮ ᱮᱦᱚᱵ ᱟᱠᱟᱫ, ᱚᱱᱟᱛᱮ ᱟᱞᱚᱯᱮ ᱢᱟᱜ ᱤᱫᱤᱭᱟ, ᱟᱞᱚᱯᱮ ᱤᱫᱤᱭᱟ, ᱟᱨ ᱤᱫᱤᱭ ᱯᱮ ᱚᱱᱟ ᱡᱟᱦᱟᱸ ᱢᱟᱱᱮ ᱚᱠᱟᱴ ᱠᱟᱱ ᱛᱟᱵᱚᱱᱟ, ᱡᱟᱦᱟᱸ ᱯᱟᱞᱦᱟ ᱠᱚ ᱠᱟᱱ ᱛᱟᱵᱚᱱᱟ, ᱚᱱᱟ ᱠᱚᱜᱮ ᱤᱫᱤ ᱯᱮ, ᱟᱨ ᱵᱮᱥ ᱫᱟᱨᱮ ᱠᱚᱫᱚ ᱵᱟᱵᱚ ᱢᱟᱜᱟ, ᱡᱚᱛᱚ ᱦᱚᱲ ᱛᱮᱵᱚ ᱫᱚᱦᱚᱭᱟ᱾ ᱚᱱᱟ ᱫᱚ ᱥᱚᱨᱠᱟᱨᱟᱜ ᱡᱤᱱᱤᱥ ᱠᱟᱱᱟ, ᱟᱵᱚᱣᱟᱜ ᱫᱚ᱾" ᱩᱱᱠᱩ ᱠᱚᱠᱚ ᱮᱜᱮᱨᱟ ᱥᱮ ᱢᱮᱱᱟ ᱠᱚ, "ᱟᱢ ᱵᱟᱵᱟᱣᱟᱜ ᱠᱟᱱᱟ?" ᱢᱟᱱᱮ ᱠᱷᱟᱨᱟᱯ ᱠᱷᱟᱨᱟᱯ ᱠᱟᱛᱷᱟ ᱠᱚ ᱞᱟᱹᱭᱟ, ᱦᱮᱸ᱾ ᱟᱫᱚ ᱠᱚ ᱞᱟᱹᱭᱟ, ᱟᱫᱚ ᱞᱮ ᱞᱟᱹᱭᱟ, "ᱵᱟᱝ ᱜᱮ, ᱤᱧ ᱵᱟᱵᱟᱣᱟᱜ ᱫᱚ ᱵᱟᱝ ᱠᱟᱱᱟ ᱟᱨ ᱟᱞᱮᱭᱟᱜ ᱫᱚ ᱵᱟᱝ ᱠᱟᱱᱟ, ᱢᱟᱱᱮ ᱡᱚᱛᱚ ᱟᱵᱚ ᱦᱚᱲᱟᱜ ᱠᱟᱱ ᱜᱮᱭᱟ, ᱟᱵᱚᱣᱟᱜ ᱠᱟᱱ ᱜᱮᱭᱟ᱾ ᱚᱱᱟᱛᱮ ᱟᱵᱚᱣᱟᱜ ᱫᱟᱭᱤᱛᱛᱚ ᱠᱟᱱᱟ, ᱚᱱᱟ ᱡᱚᱛᱚ ᱦᱚᱲᱛᱮ ᱫᱚᱦᱚᱭᱟᱵᱚ᱾" ᱟᱫᱚ ᱚᱱᱠᱟᱛᱮ ᱫᱤᱱ ᱞᱮ ᱦᱤᱡᱩᱜ ᱛᱟᱦᱮᱸ ᱫᱚ ᱠᱚᱢ ᱥᱮ ᱠᱚᱢ 98 ᱠᱷᱚᱱᱟᱜ 2003 ᱦᱟᱹᱵᱤᱡ ᱱᱚᱣᱟ ᱵᱤᱨ ᱨᱮᱜᱮ, ᱢᱟᱱᱮ ᱫᱤᱱ ᱦᱮᱡ ᱠᱟᱛᱮᱱ ᱫᱟᱜ ᱞᱮ ᱥᱚᱸᱜᱮ ᱠᱟᱜᱼᱟ, ᱴᱷᱮᱸᱜᱟ ᱠᱚ ᱛᱟᱞᱮ ᱛᱟᱦᱮᱱᱟ, ᱟᱨ ᱥᱮᱛᱟ ᱠᱚᱠᱚ ᱛᱟᱦᱮᱱᱟ᱾ ᱟᱨ ᱩᱱᱫᱚ ᱠᱟᱹᱴᱤᱡ ᱠᱟᱹᱴᱤᱡ ᱜᱤᱫᱽᱨᱟᱹ ᱠᱚ, ᱩᱱᱠᱩ ᱫᱚ ᱱᱤᱛᱚᱜ ᱵᱟᱯᱞᱟ ᱠᱟᱛᱮ ᱠᱚ ᱡᱚᱛᱚ ᱠᱚ ᱪᱟᱞᱟᱣ ᱪᱟᱵᱟᱭᱮᱱᱟ᱾ ᱟᱨ ᱡᱟᱦᱟᱸ ᱩᱰᱟᱹᱝ ᱜᱮ ᱵᱩᱰᱷᱤ ᱮᱨᱟ ᱠᱚᱠᱚ ᱛᱟᱦᱮᱸ ᱠᱟᱱᱟ, ᱩᱱᱠᱩ ᱠᱚᱦᱚᱸ ᱠᱚ ᱵᱚᱸᱜᱟ ᱵᱩᱨᱩ ᱪᱟᱵᱟ ᱟᱠᱟᱱᱟ᱾ ᱟᱨ ᱢᱟᱱᱮ 98 ᱠᱷᱚᱱᱟᱜ 2003 ᱦᱟᱹᱵᱤᱡ, ᱢᱟᱱᱮ ᱟᱞᱮᱭᱟᱜ ᱚᱱᱟ ᱵᱤᱨ ᱜᱮ, ᱢᱟᱱᱮ ᱯᱮ ᱯᱩᱱ ᱦᱚᱲ ᱠᱷᱚᱱ ᱮᱦᱚᱵ ᱠᱟᱛᱮ, ᱢᱟᱱᱮ ᱯᱩᱨᱟᱹ ᱟᱹᱛᱩ ᱦᱚᱲ ᱜᱮ ᱛᱟᱭᱚᱢ ᱫᱚ ᱵᱟᱹᱭ ᱵᱟᱹᱭ ᱛᱮᱠᱚ ᱜᱚᱲᱚᱣᱟᱜ ᱞᱮᱭᱟ ᱠᱚ᱾ ᱞᱟᱦᱟ ᱫᱚ ᱵᱟᱠᱚ ᱜᱚᱲᱚᱣᱟᱞᱮ ᱠᱟᱱ ᱛᱟᱦᱮᱸ ᱫᱚ, ᱛᱟᱭᱚᱢ ᱫᱚ ᱵᱟᱹᱭ ᱵᱟᱹᱭ ᱛᱮ ᱢᱟᱱᱮ ᱠᱚ ᱜᱚᱲᱚᱣᱟᱜ ᱞᱮᱭᱟ ᱠᱚ᱾ ᱟᱨ ᱢᱟᱱᱮ ᱡᱚᱛᱚ ᱛᱮᱜᱮ ᱟᱫᱚ ᱵᱟᱞᱮ ᱢᱟᱜ ᱞᱮᱜᱼᱟ ᱞᱮ᱾ ᱮᱴᱟᱜ ᱟᱹᱛᱩ ᱠᱚᱨᱮᱱ ᱫᱚᱠᱚ ᱢᱟᱜᱽ ᱜᱮᱭᱟ ᱠᱚ, ᱠᱩᱢᱵᱽᱲᱩᱭ ᱜᱮᱭᱟ ᱠᱚ, ᱟᱫᱚ ᱩᱱᱠᱩ ᱦᱚᱸᱞᱮ ᱢᱟᱱᱟ ᱠᱚᱣᱟᱞᱮ᱾ ᱱᱮᱭᱟᱣ ᱠᱷᱟᱹᱯᱟᱹᱨᱤᱭᱟᱹᱣ ᱠᱟᱛᱮ ᱨᱮᱦᱚᱸ ᱞᱮ ᱢᱟᱱᱟ ᱠᱚᱣᱟᱞᱮ, ᱵᱚᱛᱚᱨ ᱦᱚᱪᱚ ᱠᱟᱛᱮ ᱞᱮ, ᱢᱟᱱᱮ ᱞᱮ ᱫᱚᱦᱚ ᱟᱠᱟᱫ ᱜᱮᱭᱟᱞᱮ, ᱫᱚᱦᱚ ᱟᱹᱜᱩ ᱠᱮᱜᱼᱟ ᱞᱮ, ᱱᱚᱜᱼᱚᱭ ᱢᱮᱱᱟᱜ ᱜᱮᱭᱟ ᱱᱤᱛᱚᱜ ᱦᱟᱹᱵᱤᱡ ᱛᱮ᱾ ᱟᱫᱚ 2003 ᱯᱚᱨᱮ ᱠᱷᱚᱱ ᱫᱚ ᱟᱫᱚ ᱟᱹᱞᱤᱧ ᱫᱚ ᱢᱟᱱᱮ ᱚᱲᱟᱜ ᱠᱷᱚᱱᱟᱜ ᱞᱤᱧ ᱚᱰᱚᱠᱮᱱᱟᱞᱤᱧ ᱵᱟᱦᱨᱮ᱾ ᱡᱮᱢᱚᱱ ᱱᱚᱣᱟ ᱟᱹᱛᱩ, ᱱᱚᱣᱟ ᱵᱷᱮᱜᱟᱨ ᱟᱹᱛᱩ ᱠᱟᱱᱟ, ᱱᱚᱰᱮ ᱞᱤᱧ ᱦᱮᱡ ᱮᱱᱟ, ᱟᱨᱦᱚᱸ ᱮᱴᱟᱜ ᱟᱹᱛᱩ ᱞᱤᱧ ᱪᱟᱞᱟᱣ ᱮᱱᱟ, ᱡᱮ ᱵᱷᱟᱹᱭ ᱟᱯᱮᱭᱟᱜ ᱦᱚᱸ ᱵᱤᱨ ᱵᱩᱨᱩ ᱢᱮᱱᱟᱜ ᱛᱟᱯᱮᱭᱟ, ᱟᱨ ᱟᱯᱮ ᱦᱚᱸ ᱫᱚᱦᱚᱭ ᱯᱮ ᱛᱟᱵᱚ ᱟᱯᱮᱭᱟᱜ ᱵᱤᱨ᱾ ᱢᱟᱹᱡᱷᱤ ᱴᱷᱮᱱ ᱞᱤᱧ ᱪᱟᱞᱟᱜ ᱛᱟᱦᱮᱸ ᱫᱚ, ᱢᱟᱹᱡᱷᱤ ᱥᱟᱞᱟᱜ ᱞᱤᱧ ᱜᱟᱞᱢᱟᱨᱟᱣ ᱛᱟᱦᱮᱸ ᱫᱚ, ᱢᱮᱱᱟᱞᱤᱧ, "ᱟᱯᱮᱭᱟᱜ ᱵᱤᱨ ᱢᱮᱱᱟᱜ ᱛᱟᱯᱮᱭᱟ, ᱟᱯᱮ ᱦᱚᱸ ᱫᱚᱦᱚᱭ ᱯᱮ, ᱟᱨ ᱡᱚᱛᱚ ᱦᱚᱲ ᱛᱮᱵᱚ ᱫᱚᱦᱚᱭᱟ᱾" ᱟᱫᱚ ᱟᱫᱚ ᱮᱱᱠᱷᱟᱱ ᱞᱟᱦᱟ ᱞᱟᱦᱟ ᱫᱚᱠᱚ ᱵᱟᱝᱟᱜ ᱜᱮ ᱛᱟᱦᱮᱸ ᱫᱚ, ᱵᱟᱝ ᱟᱠᱚ, ᱢᱟᱱᱮ, ᱵᱟᱝ ᱜᱮ, ᱟᱞᱮ ᱫᱚ ᱵᱟᱝ ᱛᱟᱞᱮ, ᱵᱮᱠᱟᱨ ᱦᱚᱲ ᱥᱟᱞᱟᱜ ᱱᱮᱭᱟᱣ ᱠᱷᱟᱹᱯᱟᱹᱨᱤ ᱦᱩᱭᱩᱜᱼᱟ, ᱵᱟᱝ ᱟᱞᱮ᱾ ᱟᱫᱚ ᱮᱱᱠᱷᱟᱱ ᱵᱟᱹᱭ ᱵᱟᱹᱭ ᱛᱮ, ᱛᱟᱨᱯᱚᱨᱮ ᱡᱚᱛᱚ ᱦᱚᱲᱟᱜ ᱢᱚᱱᱮ ᱢᱟ ᱵᱟᱝ ᱥᱚᱢᱟᱱ ᱛᱟᱦᱮᱱᱟ᱾ ᱟᱫᱷᱮᱠ ᱫᱚᱠᱚ ᱢᱮᱱᱟ, "ᱦᱳᱭ, ᱫᱚᱦᱚᱭᱟᱵᱚ ᱛᱟᱦᱚᱞᱮ᱾" ᱟᱫᱚ ᱮᱱᱠᱷᱟᱱ ᱢᱟᱹᱡᱷᱤ ᱞᱤᱧ ᱢᱮᱛᱟᱭᱟ, "ᱟᱹᱵᱤᱱ ᱟᱹᱛᱩ ᱦᱚᱲ ᱡᱟᱨᱣᱟ ᱠᱚᱵᱤᱱ, ᱟᱨ ᱡᱟᱨᱣᱟ ᱠᱟᱛᱮᱱ ᱢᱤᱴᱤᱝ ᱵᱚ ᱫᱚᱦᱚᱭᱟ, ᱟᱨ ᱵᱤᱨ ᱵᱮᱱᱟᱣ ᱨᱮᱭᱟᱜ ᱢᱤᱫᱴᱟᱝ ᱥᱚᱝᱜᱚᱴᱷᱚᱱ ᱵᱚ ᱵᱮᱱᱟᱣᱟ, ᱥᱚᱢᱤᱛᱤ ᱵᱚ ᱵᱮᱱᱟᱣᱟ᱾" ᱟᱫᱚ ᱮᱱᱠᱷᱟᱱ ᱚᱸᱰᱮᱞᱤᱧ ᱪᱟᱞᱟᱜ ᱛᱮ ᱢᱤᱴᱤᱝ ᱫᱚᱦᱚᱭ ᱛᱮ, ᱟᱨ ᱢᱤᱫᱴᱟᱝ ᱥᱚᱢᱤᱛᱤ ᱞᱤᱧ ᱵᱮᱱᱟᱣ ᱟᱠᱟᱫ, ᱱᱚᱣᱟ ᱠᱚ ᱵᱤᱥᱚᱭ ᱛᱮᱞᱤᱧ ᱞᱟᱹᱭ ᱟᱠᱚᱣᱟ, ᱵᱤᱨ ᱵᱩᱨᱩ ᱵᱤᱥᱚᱭ ᱛᱮᱞᱤᱧ ᱞᱟᱹᱭ ᱟᱠᱚᱣᱟ, ᱟᱨ ᱥᱚᱢᱤᱛᱤ ᱞᱤᱧ ᱵᱮᱱᱟᱣ ᱟᱠᱚᱣᱟ᱾ ᱟᱠᱚ ᱢᱤᱫᱴᱟᱝ ᱥᱚᱝᱜᱚᱴᱷᱚᱱ ᱵᱮᱱᱟᱣ ᱠᱟᱛᱮ ᱩᱱᱠᱩ ᱛᱟᱨᱯᱚᱨᱮ ᱟᱠᱚ ᱦᱚᱸᱠᱚ ᱰᱤᱭᱩᱴᱤᱭᱟᱠᱚ ᱚᱱᱠᱟᱜᱮ, ᱟᱠᱚᱣᱟᱜ ᱵᱤᱨ ᱚᱱᱠᱟ ᱜᱮᱠᱚ ᱫᱚᱦᱚᱭᱟᱠᱚ᱾ ᱢᱟᱱᱮ ᱚᱱᱠᱟᱜᱮ ᱢᱤᱫᱴᱟᱝ ᱟᱹᱛᱩ ᱠᱷᱚᱱ ᱵᱟᱨᱭᱟ ᱟᱹᱛᱩ, ᱯᱮᱭᱟ ᱟᱹᱛᱩ, ᱚᱱᱠᱟ ᱚᱱᱠᱟᱜᱮ ᱢᱟᱱᱮ ᱞᱤᱧ ᱚᱰᱚᱠ ᱮᱱᱟᱞᱤᱧ ᱚᱲᱟᱜ ᱠᱷᱚᱱᱟᱜ᱾ ᱛᱤᱱᱟᱹᱜ ᱜᱟᱱ ᱟᱹᱛᱩ ᱢᱮᱱᱟᱜᱼᱟ ᱱᱤᱛᱚᱜ ᱫᱚ ᱟᱹᱵᱤᱱᱟᱜ? ᱠᱚᱢ ᱥᱮ ᱠᱚᱢ ᱯᱩᱨᱟᱹ ᱯᱩᱨᱵᱤ ᱥᱤᱝᱵᱷᱩᱢ ᱫᱚ ᱡᱚᱛᱚ ᱯᱨᱚᱠᱷᱚᱸᱰ ᱨᱮᱜᱮᱞᱤᱧ ᱵᱮᱱᱟᱣ ᱟᱠᱟᱫ ᱠᱚᱣᱟ ᱥᱚᱢᱤᱛᱤ ᱫᱚ᱾ ᱦᱮᱸ ᱥᱮ? ᱢᱟᱱᱮ ᱡᱚᱛᱚ ᱯᱨᱚᱠᱷᱚᱸᱰ ᱨᱮᱜᱮ ᱢᱮᱱᱟᱜ ᱠᱚᱣᱟ᱾ ᱱᱚᱣᱟ ᱪᱟᱹᱠᱩᱞᱤᱭᱟᱹ, ᱵᱚᱦᱲᱟᱜᱩᱲᱟᱹ, ᱱᱚᱣᱟ ᱠᱚᱫᱚ ᱠᱟᱹᱴᱤᱡ ᱵᱮᱥᱤ ᱧᱚᱜ ᱦᱮᱱᱟᱜ ᱠᱚᱣᱟ, ᱟᱨ ᱵᱟᱫ ᱵᱟᱹᱠᱤ ᱯᱨᱚᱠᱷᱚᱸᱰ ᱠᱚᱫᱚ ᱠᱚᱢ ᱠᱚᱢ ᱦᱮᱱᱟᱜ ᱠᱚᱣᱟ᱾ ᱢᱟᱱᱮ 300-400 ᱢᱟᱱᱮ ᱥᱚᱢᱤᱛᱤ ᱞᱤᱧ ᱵᱮᱱᱟᱣ ᱟᱠᱟᱫ ᱠᱚᱣᱟᱞᱤᱧ᱾ ᱛᱟᱨᱯᱚᱨᱮ ᱡᱚᱠᱷᱚᱱ ᱵᱟᱦᱨᱮ ᱞᱤᱧ ᱚᱰᱚᱠ ᱮᱱᱟ ᱥᱮ, ᱛᱟᱨᱯᱚᱨᱮ ᱟᱹᱞᱤᱧ ᱥᱟᱶᱛᱮ ᱢᱟᱱᱮ ᱥᱚᱢᱚᱥᱥᱟ ᱠᱟᱹᱴᱤᱡ ᱵᱮᱥᱤ ᱧᱚᱜ ᱮᱱᱟ᱾ ᱢᱟᱱᱮ ᱢᱟᱯᱷᱤᱭᱟ ᱠᱚ ᱡᱟᱦᱟᱸᱭ ᱫᱟᱨᱮ ᱠᱚᱠᱚ ᱠᱩᱢᱵᱽᱲᱩᱭᱟᱠᱚ, ᱫᱟᱨᱮ ᱠᱚᱠᱚ ᱠᱤᱨᱤᱧᱟᱠᱚ, ᱩᱱᱠᱩ ᱠᱚ ᱠᱟᱹᱴᱤᱡ ᱠᱚ ᱢᱟᱱᱮ ᱠᱚ ᱡᱟᱜᱽᱨᱤᱛ ᱮᱱᱟ ᱠᱚ ᱟᱹᱞᱤᱧ ᱢᱟᱱᱮ ᱨᱩᱠᱟᱹᱣ ᱞᱟᱹᱜᱤᱫ ᱛᱮ᱾ ᱟᱫᱚ ᱢᱟᱱᱮ ᱡᱮᱢᱚᱱ ᱟᱞᱚᱭ ᱠᱟᱹᱢᱤ ᱫᱟᱲᱮᱭᱟᱜ ᱢᱟ ᱢᱮᱱᱛᱮ᱾ ᱟᱫᱚ ᱡᱮᱢᱚᱱ ᱟᱞᱮ ᱱᱚᱣᱟ ᱥᱴᱮᱥᱚᱱ ᱜᱮ, ᱱᱚᱣᱟ ᱠᱚᱯᱲᱟ ᱥᱴᱮᱥᱚᱱ ᱱᱚᱰᱮ ᱦᱮᱱᱟᱜᱼᱟ, ᱱᱚᱰᱮ ᱠᱷᱚᱱᱟᱜ ᱟᱜᱟᱫ ᱠᱟᱴ ᱪᱟᱞᱟᱜᱼᱟ, ᱢᱟᱱᱮ ᱥᱟᱨᱡᱚᱢ᱾ ᱟᱞᱮ ᱵᱤᱨ ᱨᱮᱭᱟᱜ ᱫᱚ ᱵᱟᱭ ᱪᱟᱞᱟᱜᱼᱟ, ᱱᱚᱛᱮ ᱨᱮ ᱵᱤᱨ ᱢᱮᱱᱟᱜᱼᱟ, ᱥᱚᱱᱥᱩᱱᱤᱭᱟᱹ, ᱨᱟᱡᱟᱵᱟᱥᱟ ᱵᱤᱨ ᱠᱚ ᱦᱮᱱᱟᱜᱼᱟ, ᱚᱸᱰᱮ ᱠᱷᱚᱱᱟᱜ ᱠᱚ ᱟᱹᱜᱩᱭᱟ ᱟᱨ ᱴᱨᱮᱱ ᱛᱮ ᱯᱩᱨᱟᱹ ᱯᱮᱨᱮᱡ ᱠᱟᱛᱮ ᱠᱚ ᱤᱫᱤᱭᱟ᱾ ᱟᱪᱪᱷᱟ, ᱴᱨᱮᱱ ᱛᱮᱠᱚ ᱛᱟᱥᱠᱟᱨᱤᱭᱟ? ᱦᱳᱭ, ᱴᱨᱮᱱ ᱛᱮᱠᱚ ᱤᱫᱤᱭᱟ, ᱯᱩᱨᱟᱹ ᱯᱮᱨᱮᱡ ᱯᱮᱨᱮᱡ ᱠᱚ ᱤᱫᱤᱭᱟ, ᱠᱤᱱᱛᱩ ᱞᱟᱹᱞᱟᱹᱭ ᱦᱚᱲ ᱚᱠᱚᱭ ᱦᱚᱸ ᱵᱟᱹᱱᱩᱜ ᱠᱚᱣᱟ᱾ ᱪᱮᱫ ᱠᱟᱴ ᱠᱚ ᱤᱫᱤ ᱛᱟᱦᱮᱸᱫ? ᱠᱷᱟᱹᱞᱤ ᱥᱟᱨᱡᱚᱢ ᱢᱟᱜ ᱠᱟᱛᱮ ᱠᱚ ᱤᱫᱤᱭᱟ ᱟᱨ ᱯᱩᱨᱟᱹ ᱴᱨᱮᱱ ᱨᱮ ᱯᱮᱨᱮᱡ ᱠᱟᱛᱮ ᱠᱚ ᱤᱫᱤᱭᱟ, ᱞᱟᱹᱞᱟᱹᱭ ᱦᱚᱲ ᱚᱠᱚᱭ ᱦᱚᱸ ᱵᱟᱹᱱᱩᱜ ᱠᱚᱣᱟ᱾ ᱮᱱᱠᱷᱟᱱ ᱟᱫᱚ ᱟᱹᱞᱤᱧ ᱠᱷᱚᱵᱚᱨ ᱞᱤᱧ ᱟᱸᱡᱚᱢ ᱠᱮᱜᱼᱟ ᱡᱮ ᱱᱚᱰᱮ ᱠᱷᱚᱱᱟᱜ ᱪᱟᱞᱟᱜ ᱠᱟᱱᱟ ᱢᱮᱱᱛᱮ᱾ ᱟᱫᱚ ᱛᱟᱭᱚᱢ ᱥᱮᱱ ᱮᱱᱟᱞᱤᱧ, ᱥᱮᱱ ᱮᱱ ᱛᱮᱞᱤᱧ ᱟᱫᱚ ᱩᱱᱠᱩ ᱥᱟᱞᱟᱜ ᱞᱤᱧ ᱜᱟᱞᱢᱟᱨᱟᱣ ᱠᱮᱜᱼᱟ ᱞᱤᱧ᱾ ᱟᱫᱚ ᱠᱤᱪᱷᱩ ᱫᱤᱱ ᱠᱚ ᱵᱚᱱᱫᱚ ᱠᱮᱜᱼᱟ ᱠᱚ᱾ ᱛᱟᱨᱯᱚᱨᱮ ᱟᱨᱦᱚᱸ ᱠᱤᱪᱷᱩ ᱫᱤᱱ ᱯᱚᱨᱮ ᱫᱚ ᱟᱨᱦᱚᱸ ᱠᱚ ᱮᱦᱚᱵ ᱠᱮᱜᱼᱟ ᱠᱚ᱾ ᱛᱟᱨᱯᱚᱨᱮ ᱟᱫᱚ ᱟᱹᱞᱤᱧ ᱞᱤᱧ ᱩᱭᱦᱟᱹᱨ ᱠᱮᱜᱼᱟ ᱢᱤᱫᱴᱟᱝ ᱮᱯᱞᱤᱠᱮᱥᱚᱱ ᱮᱢᱚᱜ ᱫᱚᱨᱠᱟᱨᱚᱜ ᱠᱟᱱᱟ, ᱡᱮᱦᱮᱛᱩ ᱪᱟᱞᱟᱜ ᱠᱟᱱᱟᱞᱤᱧ ᱥᱴᱮᱥᱚᱱ ᱨᱮ, ᱩᱱᱠᱩ ᱥᱟᱞᱟᱜ ᱜᱟᱞᱢᱟᱨᱟᱣᱮᱫᱼᱟ ᱞᱤᱧ, ᱨᱚᱯᱚᱲ ᱠᱟᱱᱟᱞᱤᱧ, ᱢᱤᱫᱴᱟᱝ ᱮᱯᱞᱤᱠᱮᱥᱚᱱ ᱫᱚ ᱮᱢᱚᱜ ᱵᱚᱦᱩᱛ ᱡᱚᱨᱩᱨᱤ ᱠᱟᱱᱟ᱾ ᱟᱫᱚ ᱮᱱᱠᱷᱟᱱ ᱢᱤᱫᱴᱟᱝ ᱮᱯᱞᱤᱠᱮᱥᱚᱱ ᱚᱞ ᱠᱟᱛᱮ ᱴᱤᱠᱤᱴ ᱢᱟᱥᱴᱟᱨ ᱞᱤᱧ ᱮᱢᱟ ᱦᱟᱫᱮᱭᱟ ᱡᱮ ᱟᱢᱟᱜ ᱥᱴᱮᱥᱚᱱ ᱠᱷᱚᱱᱟᱜ ᱱᱩᱱᱟᱹᱜ ᱠᱟᱴ ᱪᱟᱞᱟᱜ ᱠᱟᱱᱟ, ᱱᱚᱣᱟ ᱠᱟᱴ ᱡᱮᱢᱚᱱ ᱟᱢ ᱵᱚᱱᱫᱚᱭ ᱢᱮ, ᱪᱟᱦᱮ ᱟᱞᱮ ᱵᱚᱱᱫᱚ ᱨᱮ ᱥᱚᱦᱚᱡᱳᱜᱽ ᱮᱢᱟᱞᱮᱢ᱾ ᱟᱫᱚ ᱮᱱᱠᱷᱟᱱ ᱩᱱᱤ ᱞᱟᱹᱭ ᱠᱮᱜᱼᱟ, "ᱴᱷᱤᱠ ᱜᱮᱭᱟ, ᱥᱚᱦᱚᱡᱳᱜᱽ ᱯᱮᱭᱟᱹᱧ᱾" ᱛᱟᱨᱯᱚᱨᱮ ᱟᱫᱚ ᱠᱤᱪᱷᱩ ᱫᱤᱱ ᱫᱚ ᱥᱚᱦᱚᱡᱳᱜᱽ ᱠᱮᱫ ᱞᱮᱭᱟ, ᱵᱟᱠᱚ ᱤᱫᱤ ᱞᱟᱜᱼᱟ᱾ ᱟᱨ ᱛᱟᱨᱯᱚᱨᱮ ᱟᱨᱦᱚᱸ ᱠᱤᱪᱷᱩ ᱫᱤᱱ ᱯᱚᱨᱮ ᱠᱷᱚᱱ ᱫᱚ ᱟᱨᱦᱚᱸ ᱠᱚ ᱮᱦᱚᱵ ᱠᱮᱜᱼᱟ ᱠᱚ᱾ ᱡᱚᱠᱷᱚᱱ ᱟᱨᱦᱚᱸ ᱠᱚ ᱮᱦᱚᱵ ᱠᱮᱫ ᱠᱷᱟᱱ ᱟᱫᱚ ᱟᱨᱦᱚᱸ ᱞᱮ ᱪᱟᱞᱟᱣ ᱮᱱᱟᱞᱮ᱾ ᱟᱫᱚ ᱤᱧ ᱜᱮ ᱱᱟᱦᱟᱜ ᱤᱧ ᱚᱸᱰᱮᱧ ᱜᱟᱞᱢᱟᱨᱟᱣᱮᱫᱼᱟ, ᱩᱱᱠᱩ ᱡᱟᱦᱟᱸᱭ ᱠᱚ ᱤᱫᱤ ᱦᱚᱲ ᱠᱚ ᱥᱟᱶ ᱤᱧ ᱜᱟᱞᱢᱟᱨᱟᱣᱮᱫᱼᱟ᱾ ᱤᱧ ᱢᱮᱱᱟᱹᱧ, "ᱟᱯᱮ ᱡᱮ ᱱᱩᱱᱟᱹᱜ ᱱᱩᱱᱟᱹᱜ ᱠᱟᱴ ᱯᱮ ᱤᱫᱤᱭᱮᱫ ᱛᱟᱵᱚᱱᱟ, ᱛᱟᱦᱞᱮ ᱢᱟᱱᱮ ᱟᱵᱚᱣᱟᱜ ᱵᱤᱨ ᱵᱩᱨᱩ ᱢᱟ ᱩᱡᱟᱹᱲ ᱪᱟᱵᱟᱭᱟ, ᱩᱡᱟᱹᱲᱚᱜ ᱛᱟᱵᱚᱱᱟ, ᱦᱮᱸ ᱵᱟᱝ ᱜᱮ? ᱛᱟᱦᱞᱮ ᱟᱯᱮ ᱮᱠ ᱠᱟᱡᱽ ᱯᱮ, ᱟᱯᱮᱭᱟᱜ ᱪᱮᱫ ᱚᱥᱩᱵᱤᱫᱷᱟ ᱦᱮᱱᱟᱜᱼᱟ ᱞᱟᱹᱭ ᱯᱮ, ᱟᱯᱮᱭᱟᱜ ᱥᱩᱵᱤᱫᱷᱟ ᱨᱮ ᱟᱞᱮ ᱞᱮ ᱪᱮᱥᱴᱟᱭᱟ᱾ ᱡᱩᱫᱤ ᱪᱟᱣᱞᱮ ᱠᱚ ᱵᱟᱯᱮ ᱧᱟᱢᱮᱜᱼᱟ, ᱯᱮᱱᱥᱚᱱ ᱠᱚ ᱵᱟᱯᱮ ᱧᱟᱢᱮᱜᱼᱟ, ᱛᱟᱦᱞᱮ ᱵᱞᱚᱠ ᱨᱮ BDO ᱥᱟᱞᱟᱜ ᱜᱟᱞᱢᱟᱨᱟᱣ ᱠᱟᱛᱮ ᱚᱱᱟ ᱠᱚ ᱡᱚᱛᱚ ᱵᱚ ᱥᱚᱝᱥᱳᱫᱷᱚᱱᱟ᱾ ᱟᱨ ᱫᱟᱨᱮ ᱫᱚ ᱟᱞᱚᱯᱮ ᱢᱟᱜᱽ ᱛᱟᱵᱚᱱᱟ, ᱡᱮᱦᱮᱛᱩ ᱫᱟᱨᱮ ᱢᱟᱜ ᱠᱟᱛᱮ ᱫᱚ ᱚᱠᱚᱭ ᱦᱚᱸ ᱵᱟᱠᱚ ᱠᱤᱥᱟᱹᱬ ᱦᱚᱲ ᱟᱠᱟᱱᱟ᱾ ᱟᱨ ᱡᱟᱦᱟᱸᱭ ᱡᱩᱫᱤ ᱠᱤᱥᱟᱹᱬ ᱟᱠᱟᱱᱟ ᱫᱟᱨᱮ ᱢᱟᱜ ᱠᱟᱛᱮ, ᱩᱱᱤ ᱫᱚ ᱫᱩᱠ ᱜᱮ ᱫᱩᱠ ᱢᱮᱱᱟᱜ ᱛᱟᱭᱟ, ᱩᱱᱤ ᱫᱚ ᱥᱩᱠ ᱫᱚ ᱵᱟᱭ ᱧᱟᱢ ᱟᱠᱟᱫ ᱫᱟᱨᱮ ᱟᱹᱠᱷᱨᱤᱧ ᱠᱟᱛᱮ ᱫᱚ᱾ ᱚᱱᱟᱛᱮ ᱟᱯᱮ ᱦᱚᱸ ᱫᱟᱨᱮ ᱫᱚ ᱟᱞᱚᱯᱮ ᱟᱹᱠᱷᱨᱤᱧᱟ᱾" ᱟᱫᱚ ᱚᱱᱟ ᱠᱚ ᱜᱟᱞᱢᱟᱨᱟᱣ ᱵᱟᱲᱟ ᱛᱮᱜᱮ, ᱢᱟᱱᱮ, ᱧᱩᱛ ᱥᱮᱫ ᱠᱷᱚᱱᱟᱜ ᱮᱢᱚᱱ ᱫᱷᱤᱨᱤ ᱛᱮᱠᱚ ᱪᱟᱯᱟᱫ ᱠᱮᱫ ᱞᱮᱭᱟ᱾ ᱟᱞᱮ ᱠᱩᱲᱤ ᱦᱚᱯᱚᱱ ᱢᱚᱬᱮ ᱛᱩᱨᱩᱭ ᱦᱚᱲ ᱞᱮ ᱛᱟᱦᱮᱸ ᱠᱟᱱᱟ, ᱟᱨ ᱠᱚᱲᱟ ᱦᱚᱯᱚᱱ ᱫᱚ ᱯᱮ ᱦᱚᱲ ᱠᱚ ᱛᱟᱦᱮᱸ ᱠᱟᱱ ᱛᱟᱞᱮᱭᱟ ᱥᱟᱶᱛᱮ᱾ ᱪᱟᱯᱟᱫ ᱠᱚᱫᱚ ᱚᱠᱚᱭ ᱠᱚ? ᱪᱟᱯᱟᱫ ᱠᱚᱫᱚ ᱡᱟᱦᱟᱸ ᱩᱱᱠᱩ ᱠᱩᱢᱵᱽᱲᱩ ᱠᱚ, ᱫᱟᱨᱮ ᱟᱹᱠᱷᱨᱤᱧ ᱠᱚ᱾ ᱡᱟᱦᱟᱸᱭ ᱫᱟᱨᱮ ᱠᱚ ᱦᱟᱛᱟᱣ ᱛᱟᱦᱮᱸᱫ ᱩᱱᱠᱩ ᱥᱮ ᱫᱟᱨᱮ ᱠᱚ, ᱡᱟᱦᱟᱸᱭ ᱠᱚ ᱤᱫᱤᱭᱮᱫ ᱛᱟᱦᱮᱸ ᱫᱚ, ᱫᱟᱨᱮ ᱡᱟᱦᱟᱸᱭ ᱠᱚ ᱦᱟᱛᱟᱣᱮᱫᱼᱟ ᱠᱚ, ᱤᱫᱤᱭᱮᱫ ᱛᱟᱦᱮᱸᱫ, ᱩᱱᱠᱩ ᱜᱮᱠᱚ ᱪᱟᱯᱟᱫ, ᱟᱱᱠᱷᱟᱱ ᱫᱚ ᱵᱟᱠᱚ ᱪᱟᱯᱟᱫ᱾ ᱢᱟᱱᱮ ᱱᱚᱣᱟ ᱥᱩᱨ ᱠᱚᱨᱮᱱ ᱜᱮ᱾ ᱞᱳᱠᱟᱞ ᱨᱮᱱ ᱜᱮ ᱛᱚ? ᱦᱳᱭ, ᱞᱳᱠᱟᱞ, ᱦᱳᱭ, ᱢᱟᱱᱮ ᱧᱮᱞ ᱵᱤᱱ, ᱡᱚᱵ ᱛᱚᱠ ᱞᱳᱠᱟᱞ ᱦᱚᱲ ᱵᱟᱭ ᱛᱟᱦᱮᱱᱟ, ᱛᱚᱵ ᱛᱚᱠ ᱫᱚ ᱵᱟᱦᱨᱮ ᱦᱚᱲ ᱫᱚ ᱵᱟᱭ ᱤᱫᱤ ᱫᱟᱲᱮᱭᱟᱜᱼᱟ᱾ ᱛᱮᱦᱮᱧ ᱟᱵᱚᱨᱮᱱ ᱦᱚᱲ ᱦᱚᱸ ᱚᱱᱠᱟᱱ ᱚᱱᱠᱟᱱ ᱦᱚᱲ ᱢᱮᱱᱟᱜ ᱠᱚᱣᱟ, ᱢᱤᱫ ᱵᱟᱨ ᱯᱩᱭᱥᱟᱹ ᱢᱟᱱᱮ ᱞᱟᱞᱚᱪ ᱛᱮ, ᱢᱟᱱᱮ ᱟᱠᱚᱣᱟᱜ ᱢᱟᱱᱮ ᱡᱚᱛᱚᱣᱟᱜ ᱠᱚ ᱟᱹᱠᱷᱨᱤᱧ ᱛᱟᱠᱚᱣᱟ᱾ ᱢᱟᱱᱮ ᱟᱵᱚᱨᱮᱱ ᱦᱚᱲ ᱦᱚᱸ ᱢᱮᱱᱟᱜ ᱠᱚ ᱛᱟᱵᱚᱱᱟ ᱟᱹᱛᱩ ᱫᱤᱥᱚᱢ ᱨᱮ, ᱡᱮ ᱯᱩᱭᱥᱟᱹ ᱟᱡ ᱮ ᱧᱟᱢ ᱡᱚᱝᱟᱜᱼᱟ ᱟᱨ ᱟᱡ ᱢᱟᱱᱮ ᱵᱷᱤᱛᱨᱤ ᱵᱷᱤᱛᱨᱤ ᱛᱮ ᱢᱟᱱᱮ ᱠᱩᱢᱵᱽᱲᱩᱭ ᱥᱟᱯᱳᱨᱴ ᱠᱚᱣᱟ, ᱚᱱᱠᱟᱱ ᱦᱚᱲ ᱦᱚᱸᱛᱚ ᱦᱮᱱᱟᱜ ᱠᱚᱜᱮᱭᱟ ᱥᱮ᱾ ᱟᱫᱚ ᱮᱱᱠᱷᱟᱱ ᱩᱱᱠᱩ ᱦᱚᱲ ᱜᱮ ᱱᱚᱣᱟ ᱫᱚᱠᱚ ᱠᱟᱹᱢᱤ ᱦᱚᱪᱚ ᱠᱮᱜᱼᱟ ᱠᱚ᱾ ᱮᱱᱠᱷᱟᱱ ᱫᱷᱤᱨᱤ ᱛᱮᱠᱚ ᱫᱟᱹᱨᱩᱲ ᱠᱮᱫ ᱞᱮᱭᱟ ᱠᱚ᱾ ᱟᱨ ᱢᱟᱱᱮ ᱴᱟᱨᱜᱮᱴ ᱫᱚ ᱟᱹᱞᱤᱧᱟᱜ ᱪᱮᱛᱟᱱ ᱨᱮᱜᱮ, ᱡᱮᱦᱮᱛᱩ ᱟᱹᱞᱤᱧ ᱜᱮᱞᱤᱧ ᱱᱮᱛᱨᱤᱛᱛᱚᱭᱮᱫᱼᱟ ᱥᱮ, ᱮᱱᱠᱷᱟᱱ ᱟᱹᱞᱤᱧᱟᱜ ᱪᱮᱛᱟᱱ ᱨᱮᱜᱮ ᱴᱟᱨᱜᱮᱴ ᱫᱚ᱾ ᱵᱟᱨᱭᱟ ᱫᱷᱤᱨᱤ ᱱᱚᱣᱟ ᱢᱚᱞᱚᱝ ᱨᱮᱠᱚ ᱫᱟᱹᱨᱩᱲ ᱠᱮᱫ ᱞᱤᱧᱟ, ᱢᱚᱞᱚᱝ ᱫᱚ ᱵᱟᱝ, ᱱᱚᱣᱟ ᱛᱚᱛᱠᱟ ᱨᱮ᱾ ᱮᱱᱠᱷᱟᱱ ᱵᱟᱨᱭᱟ ᱫᱷᱤᱨᱤ ᱠᱚ ᱫᱟᱹᱨᱩᱲ ᱠᱮᱫ ᱞᱤᱧᱟ ᱥᱮ, ᱮᱱᱠᱷᱟᱱ ᱢᱟᱱᱮ ᱯᱩᱨᱟᱹ ᱢᱟᱭᱟᱝ ᱡᱚᱨᱚᱭᱮᱱᱟ᱾ ᱢᱟᱱᱮ ᱢᱚᱜᱽ ᱛᱟᱱᱟᱜ ᱛᱮ ᱫᱩᱞ ᱠᱮᱫ ᱞᱮᱠᱟ, ᱩᱱᱟᱹᱜ ᱢᱟᱭᱟᱝ ᱡᱚᱨᱚᱭᱮᱱᱟ᱾ ᱦᱳᱭ, ᱟᱫᱚ ᱮᱱᱠᱷᱟᱱ ᱟᱹᱞᱤᱧᱤᱡ ᱦᱚᱲ ᱫᱚ ᱥᱟᱦᱟ ᱧᱚᱜ ᱨᱮ ᱛᱟᱦᱮᱸ ᱠᱟᱱ ᱛᱟᱦᱮᱸ ᱫᱚᱜ ᱮ᱾ ᱮᱱᱠᱷᱟᱱ ᱩᱱᱤ ᱧᱮᱞ ᱧᱟᱢ ᱠᱮᱫ ᱞᱤᱧᱟᱭ, ᱟᱞᱮ ᱞᱮ ᱫᱟᱹᱲᱮᱜᱼᱟ ᱞᱮ, ᱮᱱᱠᱷᱟᱱ ᱩᱱᱠᱩ ᱠᱚ ᱢᱮᱱᱟ, "ᱪᱮᱫᱟᱜ ᱠᱚ ᱫᱟᱹᱲᱮᱜᱼᱟ?" ᱢᱮᱱᱛᱮ᱾ ᱮᱱᱠᱷᱟᱱ ᱠᱚ, ᱩᱱᱠᱩ ᱠᱚ ᱫᱟᱹᱲ ᱦᱮᱡ ᱮᱱᱟ ᱟᱞᱮ ᱛᱟᱭᱚᱢ ᱨᱮ᱾ ᱛᱟᱭᱚᱢ ᱤᱧ ᱵᱟᱧᱪᱟᱣ ᱞᱟᱹᱜᱤᱫ ᱛᱮ ᱛᱟᱭᱚᱢ ᱫᱚ ᱡᱚᱛᱚ ᱫᱷᱤᱨᱤ ᱩᱱᱤᱭᱟᱜ ᱵᱚᱦᱚᱜ ᱨᱮ ᱯᱟᱲᱟᱣ ᱮᱱᱟ᱾ ᱩᱱᱤ ᱫᱚ ᱯᱩᱨᱟᱹ ᱵᱮᱦᱚᱥ ᱩᱛᱟᱹᱨ ᱮᱱᱟᱭ᱾ ᱟᱨ ᱵᱮᱦᱚᱥ ᱮᱱᱛᱮ ᱚᱸᱰᱮ ᱜᱮ ᱧᱩᱨᱩᱭᱮᱱᱟ᱾ ᱠᱷᱟᱱ ᱧᱩᱨᱮᱱ ᱠᱷᱟᱱᱮ ᱟᱫᱚ ᱥᱟᱵ ᱟᱹᱜᱩ ᱠᱮᱫᱮᱭᱟ ᱠᱚ, ᱟᱨᱦᱚᱸ ᱠᱚᱲᱟ ᱠᱚᱠᱚ ᱛᱟᱦᱮᱸ ᱠᱟᱱ ᱛᱟᱦᱮᱸ ᱫᱚ᱾ ᱟᱨ ᱩᱱᱠᱩ ᱠᱚ ᱥᱟᱵ ᱤᱫᱤ ᱠᱮᱫᱮᱭᱟ ᱴᱤᱠᱤᱴ ᱠᱟᱣᱩᱱᱴᱟᱨ ᱵᱷᱤᱛᱨᱤ ᱨᱮ᱾ ᱛᱟᱨᱯᱚᱨᱮ ᱚᱸᱰᱮ ᱞᱮ ᱵᱚᱞᱚᱭᱮᱱᱟ᱾ ᱛᱟᱨᱯᱚᱨᱮ ᱠᱩᱲᱤ ᱠᱚᱦᱚᱸ ᱢᱚᱬᱮ ᱛᱩᱨᱩᱭ ᱦᱚᱲ ᱞᱮ ᱛᱟᱦᱮᱸ ᱠᱟᱱᱟ, ᱩᱱᱠᱩ ᱠᱚ ᱚᱸᱰᱮ ᱜᱮᱞᱮ ᱵᱚᱞᱚᱭᱮᱱᱟ᱾ ᱧᱩᱛ ᱨᱮᱫᱚ ᱫᱟᱹᱨᱩᱲᱮᱫ ᱢᱮᱭᱟᱭ ᱥᱮ, ᱮᱱᱠᱷᱟᱱ ᱫᱟᱹᱨᱩᱲ ᱢᱟ ᱵᱟᱧᱪᱟᱜ ᱦᱩᱭᱩᱜᱼᱟ᱾ ᱟᱢ ᱢᱟ ᱵᱟᱢ ᱧᱮᱞ ᱧᱟᱢᱮ ᱠᱟᱱᱟ, ᱟᱡ ᱫᱚ ᱧᱮᱞ ᱧᱟᱢᱮᱫ ᱢᱮᱛᱮ ᱟᱞᱮ ᱢᱟ ᱢᱟᱨᱥᱟᱞ ᱨᱮᱞᱮ ᱢᱮᱱᱟᱜ ᱞᱮᱭᱟ ᱥᱮ᱾ ᱪᱟᱯᱟᱫ ᱠᱚᱫᱚ ᱡᱟᱦᱟᱸ ᱩᱱᱠᱩ ᱠᱩᱢᱵᱽᱲᱩ ᱠᱚ, ᱫᱟᱨᱮ ᱟᱹᱠᱷᱨᱤᱧ ᱠᱚ᱾ ᱡᱟᱦᱟᱸᱭ ᱫᱟᱨᱮ ᱠᱚ ᱦᱟᱛᱟᱣ ᱛᱟᱦᱮᱸᱫ ᱩᱱᱠᱩ ᱥᱮ ᱫᱟᱨᱮ ᱠᱚ, ᱡᱟᱦᱟᱸᱭ ᱠᱚ ᱤᱫᱤᱭᱮᱫ ᱛᱟᱦᱮᱸ ᱫᱚ, ᱫᱟᱨᱮ ᱡᱟᱦᱟᱸᱭ ᱠᱚ ᱦᱟᱛᱟᱣᱮᱫᱼᱟ ᱠᱚ, ᱤᱫᱤᱭᱮᱫ ᱛᱟᱦᱮᱸᱫ, ᱩᱱᱠᱩ ᱜᱮᱠᱚ ᱪᱟᱯᱟᱫᱼᱟ, ᱮᱱᱠᱷᱟᱱ ᱫᱚ ᱵᱟᱠᱚ ᱪᱟᱯᱟᱫ᱾ ᱢᱟᱱᱮ ᱱᱚᱣᱟ ᱥᱩᱨ ᱠᱚᱨᱮᱱ ᱜᱮ᱾ ᱞᱳᱠᱟᱞ ᱨᱮᱱ ᱜᱮ ᱛᱚ? ᱦᱳᱭ, ᱞᱳᱠᱟᱞ, ᱦᱳᱭ, ᱢᱟᱱᱮ ᱧᱮᱞ ᱵᱤᱱ, ᱡᱚᱵ ᱛᱚᱠ ᱞᱳᱠᱟᱞ ᱦᱚᱲ ᱵᱟᱭ ᱛᱟᱦᱮᱱᱟ, ᱛᱚᱵ ᱛᱚᱠ ᱫᱚ ᱵᱟᱦᱨᱮ ᱦᱚᱲ ᱫᱚ ᱵᱟᱭ ᱤᱫᱤ ᱫᱟᱲᱮᱭᱟᱜᱼᱟ᱾ ᱛᱮᱦᱮᱧ ᱟᱵᱚᱨᱮᱱ ᱦᱚᱲ ᱦᱚᱸ ᱚᱱᱠᱟᱱ ᱦᱚᱲ ᱢᱮᱱᱟᱜ ᱠᱚᱣᱟ, ᱢᱤᱫ ᱵᱟᱨ ᱯᱩᱭᱥᱟᱹ ᱢᱟᱱᱮ ᱞᱟᱞᱚᱪ ᱛᱮ, ᱢᱟᱱᱮ ᱟᱠᱚᱣᱟᱜ ᱢᱟᱱᱮ ᱡᱚᱛᱚᱣᱟᱜ ᱠᱚ ᱟᱹᱠᱷᱨᱤᱧ ᱛᱟᱠᱚᱣᱟ᱾ ᱢᱟᱱᱮ ᱟᱵᱚᱨᱮᱱ ᱦᱚᱲ ᱦᱚᱸ ᱢᱮᱱᱟᱜ ᱠᱚ ᱛᱟᱵᱚᱱᱟ ᱟᱹᱛᱩ ᱫᱤᱥᱚᱢ ᱨᱮ, ᱡᱮ ᱯᱩᱭᱥᱟᱹ ᱟᱡ ᱮ ᱧᱟᱢ ᱡᱚᱝᱟᱜᱼᱟ ᱟᱨ ᱟᱡ ᱢᱟᱱᱮ ᱵᱷᱤᱛᱨᱤ ᱵᱷᱤᱛᱨᱤ ᱛᱮ ᱢᱟᱱᱮ ᱠᱩᱢᱵᱽᱲᱩᱭ ᱥᱟᱯᱳᱨᱴ ᱠᱚᱣᱟ, ᱚᱱᱠᱟᱱ ᱦᱚᱲ ᱦᱚᱸᱛᱚ ᱦᱮᱱᱟᱜ ᱠᱚᱜᱮᱭᱟ ᱥᱮ᱾ ᱦᱳᱭ, ᱦᱳᱭ᱾ ᱟᱫᱚ ᱮᱱᱠᱷᱟᱱ ᱩᱱᱠᱩ ᱦᱚᱲ ᱜᱮ ᱱᱚᱣᱟ ᱫᱚᱠᱚ ᱠᱟᱹᱢᱤ ᱦᱚᱪᱚ ᱠᱮᱜᱼᱟ ᱠᱚ᱾ ᱮᱱᱠᱷᱟᱱ ᱫᱷᱤᱨᱤ ᱛᱮᱠᱚ ᱫᱟᱹᱨᱩᱲ ᱠᱮᱫ ᱞᱮᱭᱟ ᱠᱚ᱾ ᱟᱨ ᱢᱟᱱᱮ ᱴᱟᱨᱜᱮᱴ ᱫᱚ ᱟᱹᱞᱤᱧᱟᱜ ᱪᱮᱛᱟᱱ ᱨᱮᱜᱮ, ᱡᱮᱦᱮᱛᱩ ᱟᱹᱞᱤᱧ ᱜᱮᱞᱤᱧ ᱱᱮᱛᱨᱤᱛᱛᱚᱭᱮᱫᱼᱟ ᱥᱮ, ᱮᱱᱠᱷᱟᱱ ᱟᱹᱞᱤᱧᱟᱜ ᱪᱮᱛᱟᱱ ᱨᱮᱜᱮ ᱴᱟᱨᱜᱮᱴ ᱫᱚ᱾ ᱵᱟᱨᱭᱟ ᱫᱷᱤᱨᱤ ᱱᱚᱣᱟ ᱢᱚᱞᱚᱝ ᱨᱮᱠᱚ ᱫᱟᱹᱨᱩᱲ ᱠᱮᱫ ᱞᱤᱧᱟ, ᱢᱚᱞᱚᱝ ᱫᱚ ᱵᱟᱝ, ᱱᱚᱣᱟ ᱛᱚᱛᱠᱟ ᱨᱮ᱾ ᱮᱱᱠᱷᱟᱱ ᱵᱟᱨᱭᱟ ᱫᱷᱤᱨᱤ ᱠᱚ ᱫᱟᱹᱨᱩᱲ ᱠᱮᱫ ᱞᱤᱧᱟ ᱥᱮ, ᱮᱱᱠᱷᱟᱱ ᱢᱟᱱᱮ ᱯᱩᱨᱟᱹ ᱢᱟᱭᱟᱝ ᱡᱚᱨᱚᱭᱮᱱᱟ᱾ ᱟᱪᱪᱷᱟ᱾ ᱢᱟᱱᱮ ᱢᱚᱜᱽ ᱛᱟᱱᱟᱜ ᱛᱮ ᱫᱩᱞ ᱠᱮᱫ ᱞᱮᱠᱟ, ᱩᱱᱟᱹᱜ ᱢᱟᱭᱟᱝ ᱡᱚᱨᱚᱭᱮᱱᱟ᱾ ᱩᱱᱟᱹᱜ ᱢᱟᱭᱟᱝ ᱡᱚᱨᱚᱭᱮᱱᱟ᱾ ᱦᱳᱭ, ᱟᱫᱚ ᱮᱱᱠᱷᱟᱱ ᱟᱹᱞᱤᱧᱤᱡ ᱦᱚᱲ ᱫᱚ ᱥᱟᱦᱟ ᱧᱚᱜ ᱨᱮ ᱛᱟᱦᱮᱸ ᱠᱟᱱ ᱛᱟᱦᱮᱸ ᱫᱚᱜ ᱮ᱾ ᱮᱱᱠᱷᱟᱱ ᱩᱱᱤ ᱧᱮᱞ ᱧᱟᱢ ᱠᱮᱫ ᱞᱤᱧᱟᱭ, ᱟᱞᱮ ᱞᱮ ᱫᱟᱹᱲᱮᱜᱼᱟ ᱞᱮ, ᱮᱱᱠᱷᱟᱱ ᱩᱱᱠᱩ ᱠᱚ ᱢᱮᱱᱟ, "ᱪᱮᱫᱟᱜ ᱠᱚ ᱫᱟᱹᱲᱮᱜᱼᱟ?" ᱢᱮᱱᱛᱮ᱾ ᱮᱱᱠᱷᱟᱱ ᱠᱚ, ᱩᱱᱠᱩ ᱠᱚ ᱫᱟᱹᱲ ᱦᱮᱡ ᱮᱱᱟ ᱟᱞᱮ ᱛᱟᱭᱚᱢ ᱨᱮ᱾ ᱛᱟᱭᱚᱢ ᱤᱧ ᱵᱟᱧᱪᱟᱣ ᱞᱟᱹᱜᱤᱫ ᱛᱮ ᱛᱟᱭᱚᱢ ᱫᱚ ᱡᱚᱛᱚ ᱫᱷᱤᱨᱤ ᱩᱱᱤᱭᱟᱜ ᱵᱚᱦᱚᱜ ᱨᱮ ᱯᱟᱲᱟᱣᱮᱱᱟ᱾ ᱩᱱᱤ ᱫᱚ ᱯᱩᱨᱟᱹ ᱵᱮᱦᱚᱥ ᱩᱛᱟᱹᱨ ᱮᱱᱟᱭ᱾ ᱟᱨ ᱵᱮᱦᱚᱥ ᱮᱱᱛᱮ ᱚᱸᱰᱮ ᱜᱮ ᱧᱩᱨᱩᱭᱮᱱᱟ᱾ ᱠᱷᱟᱱ ᱧᱩᱨᱮᱱ ᱠᱷᱟᱱᱮ ᱟᱫᱚ ᱥᱟᱵ ᱟᱹᱜᱩ ᱠᱮᱫᱮᱭᱟ ᱠᱚ, ᱟᱨᱦᱚᱸ ᱠᱚᱲᱟ ᱠᱚᱠᱚ ᱛᱟᱦᱮᱸ ᱠᱟᱱ ᱛᱟᱦᱮᱸ ᱫᱚ᱾ ᱟᱨ ᱩᱱᱠᱩ ᱠᱚ ᱥᱟᱵ ᱤᱫᱤ ᱠᱮᱫᱮᱭᱟ ᱴᱤᱠᱤᱴ ᱠᱟᱣᱩᱱᱴᱟᱨ ᱵᱷᱤᱛᱨᱤ ᱨᱮ᱾ ᱛᱟᱨᱯᱚᱨᱮ ᱚᱸᱰᱮ ᱞᱮ ᱵᱚᱞᱚᱭᱮᱱᱟ᱾ ᱛᱟᱨᱯᱚᱨᱮ ᱠᱩᱲᱤ ᱠᱚᱦᱚᱸ ᱢᱚᱬᱮ ᱛᱩᱨᱩᱭ ᱦᱚᱲ ᱞᱮ ᱛᱟᱦᱮᱸ ᱠᱟᱱᱟ, ᱩᱱᱠᱩ ᱠᱚᱦᱚᱸ ᱚᱸᱰᱮ ᱜᱮᱞᱮ ᱵᱚᱞᱚᱭᱮᱱᱟ᱾ ᱧᱩᱛ ᱨᱮᱫᱚ ᱫᱟᱹᱨᱩᱲᱮᱫ ᱢᱮᱭᱟᱭ ᱥᱮ, ᱮᱱᱠᱷᱟᱱ ᱫᱟᱹᱨᱩᱲ ᱨᱮᱢᱟ ᱵᱟᱧᱪᱟᱜ ᱦᱩᱭᱩᱜᱼᱟ᱾ ᱟᱢ ᱢᱟ ᱵᱟᱢ ᱧᱮᱞ ᱧᱟᱢᱮ ᱠᱟᱱᱟ, ᱟᱡ ᱫᱚ ᱧᱮᱞ ᱧᱟᱢᱮᱫ ᱢᱮᱛᱮ ᱟᱞᱮ ᱢᱟ ᱢᱟᱨᱥᱟᱞ ᱨᱮᱞᱮ ᱢᱮᱱᱟᱜ ᱞᱮᱭᱟ ᱥᱮ, ᱟᱨ ᱟᱠᱚ ᱫᱚ ᱧᱩᱛ ᱨᱮ ᱦᱮᱱᱟᱜ ᱠᱚᱣᱟ, ᱮᱱᱠᱷᱟᱱ ᱟᱠᱚ ᱫᱚ ᱫᱟᱹᱨᱩᱲ ᱞᱟᱹᱜᱤᱫ ᱯᱷᱟᱭᱫᱟ ᱠᱚ ᱧᱟᱢᱮᱫᱼᱟ, ᱠᱤᱱᱛᱩ ᱟᱞᱮ ᱢᱟ ᱪᱮᱫ ᱦᱚᱸ ᱵᱟᱞᱮ ᱧᱟᱢ ᱫᱟᱲᱮᱭᱟᱜ ᱠᱟᱱᱟ᱾ ᱟᱫᱚ ᱮᱱᱠᱷᱟᱱ ᱫᱟᱹᱲ ᱵᱚᱞᱚᱭᱮᱱᱟᱞᱮ, ᱚᱸᱰᱮ ᱡᱤᱵᱚᱱ ᱵᱟᱧᱪᱟᱣᱮᱱ ᱛᱟᱞᱮᱭᱟ᱾ ᱛᱟᱨᱯᱚᱨᱮ ᱢᱤᱫ ᱰᱚᱸᱰᱮᱠ ᱞᱟᱹᱜᱤᱫ ᱫᱚ ᱟᱹᱞᱤᱧ ᱫᱚᱞᱤᱧ ᱩᱭᱦᱟᱹᱨ ᱠᱮᱜᱼᱟ ᱡᱮ ᱢᱚᱱᱮ ᱦᱚᱭ ᱞᱤᱧ ᱜᱩᱡᱩᱜ ᱜᱮᱭᱟᱞᱤᱧ᱾ ᱢᱤᱫ ᱰᱚᱸᱰᱮᱠ ᱞᱟᱹᱜᱤᱫ ᱩᱱᱟᱹᱜ ᱢᱟᱭᱟᱝ ᱡᱚᱨᱚᱭᱮᱱᱟ ᱥᱮ ᱯᱩᱨᱟᱹ ᱞᱩᱜᱽᱲᱤ ᱠᱚ ᱞᱚᱦᱚᱫ ᱪᱟᱵᱟᱭᱮᱱᱟ᱾ ᱛᱟᱨᱯᱚᱨᱮ ᱟᱨᱦᱚᱸ ᱞᱤᱧ ᱩᱭᱦᱟᱹᱨ ᱠᱮᱜᱼᱟ, ᱵᱟᱝ ᱜᱮ, ᱵᱟᱹᱞᱤᱧ ᱜᱩᱡᱩᱜᱼᱟ, ᱪᱮᱫᱟᱜ ᱟᱹᱞᱤᱧ ᱫᱚ ᱟᱨᱦᱚᱸ ᱟᱹᱰᱤ ᱰᱷᱮᱨ ᱠᱟᱹᱢᱤ ᱦᱩᱭᱩᱜ ᱛᱟᱹᱞᱤᱧᱟ᱾ ᱢᱟᱱᱮ ᱢᱚᱱᱮ ᱜᱮ ᱛᱟᱹᱞᱤᱧ ᱞᱤᱧ ᱚᱱᱠᱟᱭᱮᱜᱼᱟ, ᱢᱟᱱᱮ ᱢᱚᱱᱮ ᱛᱮᱜᱮ ᱞᱤᱧ ᱞᱟᱹᱭᱮᱜᱼᱟ ᱡᱮ ᱵᱟᱝ ᱜᱮ ᱵᱟᱝ, ᱜᱩᱡᱩᱜ ᱨᱮᱭᱟᱜ ᱫᱚ ᱵᱟᱹᱞᱤᱧ ᱩᱭᱦᱟᱹᱨᱟ ᱟᱨ ᱵᱟᱹᱧ ᱜᱩᱡᱩᱜᱼᱟ ᱤᱧ ᱫᱚ᱾ ᱤᱧ ᱢᱟ ᱵᱮᱥ ᱜᱮᱛᱚᱧ ᱠᱟᱹᱢᱤᱭᱮᱜᱼᱟ ᱥᱮ, ᱤᱧ ᱢᱟ ᱵᱟᱹᱲᱤᱡ ᱢᱟ ᱵᱟᱹᱧ ᱠᱟᱹᱢᱤᱭᱮᱜᱼᱟ᱾ ᱚᱱᱟᱛᱮ ᱵᱟᱹᱧ ᱜᱩᱡᱩᱜᱼᱟ᱾ ᱵᱚᱱ ᱵᱤᱵᱷᱟᱜᱽ ᱫᱚ ᱪᱮᱫ ᱠᱚ ᱞᱟᱹᱭᱮᱫ ᱛᱟᱦᱮᱸᱫ? ᱵᱟᱹᱵᱤᱱ ᱠᱚᱱᱴᱮᱠᱴ ᱠᱟᱱᱟ? ᱵᱟᱝᱜᱮ, ᱟᱫᱚ ᱵᱚᱱ ᱵᱤᱵᱷᱟᱜᱽ ᱫᱚ ᱟᱹᱞᱤᱧ ᱵᱟᱹᱞᱤᱧ ᱠᱚᱱᱴᱮᱠᱴ ᱞᱮᱫ᱾ ᱟᱹᱞᱤᱧᱟᱜ ᱩᱭᱦᱟᱹᱨ ᱛᱟᱹᱞᱤᱧ ᱡᱮ ᱢᱟᱱᱮ ᱞᱟᱦᱟ ᱥᱮᱫ ᱞᱟᱦᱟᱜ ᱦᱩᱭᱩᱜ ᱛᱟᱹᱞᱤᱧᱟ, ᱞᱟᱦᱟ ᱠᱟᱹᱢᱤ ᱦᱩᱭᱩᱜ ᱛᱟᱹᱞᱤᱧᱟ᱾ ᱛᱟᱦᱚᱞᱮ ᱱᱩᱠᱩ ᱠᱚ ᱡᱩᱫᱤ ᱥᱟᱫᱷᱟᱨᱚᱱ ᱚᱠᱚᱭ ᱠᱚ ᱠᱟᱱᱟ ᱠᱚ ᱵᱟᱝ ᱠᱟᱱᱟ ᱠᱚ, ᱱᱩᱠᱩ ᱱᱤᱛᱚᱜ ᱞᱤᱧ ᱠᱮᱥ ᱢᱚᱠᱚᱨᱫᱚᱢᱟ ᱟᱠᱚᱣᱟ, ᱛᱟᱦᱚᱞᱮ ᱱᱩᱠᱩ ᱯᱤᱪᱷᱮ ᱨᱮ ᱱᱟᱦᱟᱜ ᱢᱟᱱᱮ ᱠᱚ ᱦᱚᱨᱚᱵᱚᱨᱚᱜᱼᱟ᱾ ᱟᱫᱚ ᱵᱟᱝᱟ, ᱠᱮᱥ ᱢᱚᱠᱚᱨᱫᱚᱢᱟ ᱫᱚ ᱵᱟᱹᱞᱤᱧ ᱠᱮᱥ ᱢᱚᱠᱚᱨᱫᱚᱢᱟ ᱟᱫ ᱠᱚᱣᱟ᱾ ᱢᱟᱱᱮ ᱟᱹᱞᱤᱧᱟᱜ ᱦᱚᱸ ᱤᱪᱪᱷᱟ ᱦᱚᱸ ᱵᱟᱝᱟ ᱠᱮᱥ ᱢᱚᱠᱚᱨᱫᱚᱢᱟ ᱨᱮᱭᱟᱜ᱾ ᱴᱷᱤᱠ ᱜᱮ ᱟᱹᱞᱤᱧ ᱞᱤᱧ ᱫᱟᱞ ᱠᱮᱫ ᱞᱤᱧᱟ ᱠᱚ, ᱛᱚᱞ ᱠᱮᱫ ᱞᱤᱧᱟ ᱠᱚ, ᱟᱨ ᱢᱟᱱᱮ ᱠᱮᱥ ᱢᱚᱠᱚᱨᱫᱚᱢᱟ ᱥᱮᱫ ᱫᱚ ᱵᱟᱹᱞᱤᱧ ᱪᱟᱞᱟᱣ ᱞᱮᱱᱟ ᱪᱟᱞᱟᱣ ᱦᱚᱸ᱾ ᱟᱫᱚ ᱚᱱᱠᱟᱛᱮ ᱢᱟᱱᱮ ᱟᱹᱞᱤᱧ ᱥᱟᱶ ᱡᱟᱦᱟᱸᱭ ᱠᱚᱲᱟ ᱜᱤᱫᱽᱨᱟᱹ ᱠᱚᱠᱚ ᱛᱟᱦᱮᱸ ᱠᱟᱱᱟ, ᱩᱱᱠᱩ ᱠᱚ ᱟᱫᱚ ᱠᱚ ᱡᱚᱠᱷᱚᱱ ᱠᱚ ᱧᱮᱞ ᱧᱟᱢ ᱠᱮᱫ ᱠᱚᱣᱟ ᱠᱚ ᱡᱮ ᱟᱞᱮ ᱠᱚ ᱠᱩᱫᱟᱹᱣ ᱟᱹᱜᱩᱭᱮᱫ ᱞᱮᱭᱟ, ᱛᱚᱠᱷᱚᱱ ᱩᱱᱠᱩ ᱢᱟᱱᱮ ᱥᱟᱵ ᱠᱮᱫ ᱠᱚᱣᱟ ᱠᱚ ᱟᱨ ᱮᱢᱚᱱ ᱨᱮᱞ ᱛᱟᱞᱟ ᱨᱮᱠᱚ ᱪᱟᱯᱟᱫ ᱠᱮᱫ ᱠᱚᱣᱟ ᱥᱮ, ᱡᱟᱦᱟᱸᱭ ᱫᱟᱹᱜ ᱨᱩᱲ ᱦᱚᱲ, ᱡᱩᱫᱤ ᱤᱱᱟᱹ ᱥᱚᱢᱚᱭ ᱨᱮ ᱴᱨᱮᱱ ᱦᱮᱡ ᱠᱚᱜᱼᱟ ᱥᱮ, ᱩᱱᱠᱩ ᱫᱚ ᱠᱟᱴ ᱠᱚᱜᱼᱟ ᱠᱚ ᱦᱩᱱᱟᱹᱝ, ᱯᱤᱥ ᱯᱤᱥ ᱠᱚᱜᱼᱟ ᱠᱚ ᱦᱩᱱᱟᱹᱝ᱾ ᱢᱟᱱᱮ ᱚᱱᱠᱟ, ᱢᱟᱱᱮ ᱚᱱᱟ ᱫᱚ ᱢᱟᱱᱮ ᱯᱷᱤᱞᱢ ᱞᱮᱠᱟᱜᱮ ᱚᱱᱟ ᱫᱚ ᱤᱱᱟᱹ ᱦᱤᱞᱳᱜᱟᱜ ᱥᱤᱱ ᱫᱚ ᱛᱟᱦᱮᱸ ᱠᱟᱱᱟ, ᱡᱟᱦᱟᱸ ᱞᱮᱠᱟ ᱯᱷᱤᱞᱢ ᱠᱚᱨᱮ ᱵᱟᱠᱚ ᱥᱩᱴᱤᱝᱟ᱾ ᱩᱱᱠᱩ ᱫᱚ ᱚᱠᱟ ᱨᱮᱱ ᱦᱚᱲ ᱠᱚ ᱛᱟᱦᱮᱸ, ᱞᱳᱠᱟᱞ ᱥᱮ ᱵᱟᱝ? ᱞᱳᱠᱟᱞ ᱢᱟᱱᱮ ᱫᱚ ᱱᱚᱣᱟ ᱤᱭᱟᱹ ᱪᱮᱫ ᱠᱚ ᱢᱮᱛᱟᱜᱟᱜᱼᱟ, ᱡᱮ ᱜᱚᱫᱷᱨᱟᱥᱳᱞ ᱪᱟᱛᱨᱟᱰᱚᱵ ᱟᱹᱛᱩ ᱢᱮᱱᱛᱮ ᱠᱚ ᱢᱮᱛᱟᱜᱟᱜᱼᱟ᱾ ᱚᱸᱰᱮᱱ ᱠᱚᱜᱮ ᱵᱮᱥᱤ ᱫᱚ ᱠᱟᱴ ᱫᱚᱠᱚ ᱤᱫᱤᱭᱟ᱾ ᱟᱪᱪᱷᱟ᱾ ᱟᱫᱚ ᱟᱵᱚ ᱱᱚᱣᱟ ᱠᱚᱨᱮᱱ ᱦᱚᱲ ᱦᱚᱸ ᱩᱱᱠᱩ ᱜᱟᱛᱮ ᱨᱮ ᱦᱮᱱᱟᱜ ᱠᱚᱣᱟ ᱥᱮ, ᱥᱴᱮᱥᱚᱱ ᱨᱮ ᱡᱟᱦᱟᱸ ᱨᱮ ᱠᱟᱴ ᱠᱚ ᱫᱚᱦᱚᱭᱟ, ᱢᱟᱱᱮ ᱚᱱᱟ ᱠᱚᱨᱮᱱ ᱦᱚᱲ ᱦᱚᱸ ᱜᱟᱛᱮ ᱢᱮᱱᱟᱜ ᱠᱚᱣᱟ᱾ ᱩᱱᱠᱩ ᱠᱚ ᱜᱟᱛᱮᱭᱟᱠᱚ ᱠᱟᱱᱟ ᱡᱮ, "ᱟᱯᱮ ᱟᱹᱜᱩᱭ ᱯᱮᱥᱮ ᱱᱟᱦᱟᱜ, ᱟᱞᱮ ᱞᱮ ᱜᱚᱲᱚᱣᱟᱯᱮ ᱫᱚ᱾" ᱚᱱᱠᱟ ᱠᱟᱛᱮ ᱠᱚ ᱤᱫᱤᱭᱟᱠᱚ᱾ ᱵᱟᱠᱷᱟᱱ ᱡᱩᱫᱤ ᱟᱹᱵᱤᱱ ᱟᱨ ᱟᱹᱞᱤᱧ ᱡᱩᱫᱤ ᱢᱟᱱᱮ ᱴᱷᱤᱠ ᱞᱤᱧ ᱛᱟᱦᱮᱸ ᱠᱚᱜ ᱠᱷᱟᱱ ᱫᱚ ᱛᱷᱚᱲᱤ ᱠᱚ ᱤᱫᱤ ᱫᱟᱲᱮᱭᱟᱜᱼᱟ, ᱩᱱᱠᱩ ᱫᱚ ᱵᱟᱠᱚ ᱠᱩᱢᱵᱽᱲᱩ ᱫᱟᱲᱮᱭᱟᱜᱼᱟ, ᱦᱮᱸ ᱵᱟᱝ ᱜᱮ? ᱟᱫᱚ ᱚᱱᱠᱟ ᱢᱟᱱᱮ 2000 ᱱᱚᱣᱟ ᱫᱚ ᱢᱚᱱᱮ ᱦᱚᱭ 7 ᱨᱮ ᱵᱟᱝ ᱫᱚ ᱤᱭᱟᱹ, ᱱᱚᱣᱟ ᱫᱚ ᱦᱩᱭ ᱞᱮᱱ ᱛᱟᱦᱮᱸ ᱫᱚ᱾ ᱛᱟᱯᱚᱨᱮ ᱚᱱᱟ ᱦᱩᱭᱱᱟ, ᱛᱟᱯᱚᱨᱮ ᱟᱨᱦᱚᱸ ᱟᱹᱞᱤᱧᱟᱜ ᱠᱟᱹᱢᱤ ᱢᱟ ᱡᱟᱹᱨᱤ ᱦᱮᱱᱟᱜ ᱜᱮᱭᱟ᱾ ᱟᱹᱞᱤᱧ ᱫᱚ ᱢᱟᱱᱮ ᱵᱟᱹᱞᱤᱧ ᱵᱚᱱᱫᱚ ᱟᱠᱟᱱᱟ ᱡᱮ ᱫᱟᱹᱨᱩᱲ ᱠᱮᱫ ᱞᱤᱧᱟ ᱠᱚ, ᱮᱢᱟᱱ ᱠᱮᱫ ᱞᱤᱧᱟ ᱠᱚ, ᱡᱮ ᱟᱹᱞᱤᱧ ᱫᱚᱞᱤᱧ ᱚᱲᱟᱜ ᱞᱤᱧ ᱵᱚᱞᱚ ᱛᱷᱤᱨᱚᱜᱼᱟ, ᱚᱱᱟ ᱫᱚ ᱵᱟᱝ ᱜᱮ᱾ ᱢᱟᱱᱮ ᱟᱫᱚ ᱮᱱᱦᱚᱸ ᱟᱹᱞᱤᱧ ᱫᱚ ᱠᱟᱹᱢᱤ ᱟᱹᱞᱤᱧᱟᱜ ᱞᱤᱧ ᱪᱷᱩᱴᱟᱹᱣ ᱟᱠᱟᱱ ᱜᱮᱭᱟᱞᱤᱧ᱾ ᱟᱨ ᱢᱤᱫᱴᱟᱝ ᱨᱟᱱ ᱛᱮᱜᱮ, ᱢᱟᱱᱮ ᱢᱤᱫᱴᱟᱝ ᱥᱩᱭ ᱛᱮᱜᱮᱞᱤᱧ ᱵᱮᱥ ᱮᱱᱟᱞᱤᱧ᱾ ᱢᱟᱱᱮ ᱵᱮᱥᱤ ᱥᱩᱭ ᱨᱮᱭᱟᱜ ᱦᱚᱸ ᱵᱟᱝ ᱫᱚᱨᱠᱟᱨ ᱞᱮᱱ ᱛᱟᱹᱞᱤᱧᱟ᱾ ᱟᱨ ᱢᱤᱫ ᱰᱚᱸᱰᱮᱠ ᱞᱟᱹᱜᱤᱫ ᱞᱤᱧ ᱱᱟᱨᱵᱷᱟᱥ ᱮᱱᱟ, ᱟᱨ ᱛᱟᱨᱯᱚᱨᱮ ᱫᱚ ᱟᱫᱚ ᱵᱟᱹᱞᱤᱧ ᱱᱟᱨᱵᱷᱟᱥ ᱞᱮᱱᱟ᱾ ᱛᱟᱨᱯᱚᱨᱮ ᱟᱨᱦᱚᱸ 2009 ᱨᱮ ᱢᱟᱱᱮ ᱚᱲᱟᱜ ᱨᱮᱠᱚ ᱰᱟᱠᱟᱛᱤ ᱦᱚᱪᱚ ᱠᱮᱫ᱾ ᱟᱹᱵᱤᱱᱟᱜ ᱚᱲᱟᱜ ᱨᱮ? ᱦᱳᱭ, 2009 ᱨᱮ ᱢᱟᱨᱪ ᱢᱟᱹᱦᱱᱟᱹ ᱨᱮ, 2009 ᱢᱟᱨᱪ ᱛᱤᱱᱟᱹᱜ, 3 ᱛᱟᱹᱨᱤᱠᱷ ᱥᱮ 4 ᱛᱟᱹᱨᱤᱠᱷ ᱨᱮ, 1:30 ᱵᱟᱡᱮ ᱧᱤᱫᱟᱹ, ᱟᱨ ᱢᱟᱱᱮ ᱠᱚᱢ ᱥᱮ ᱠᱚᱢ 6-7 ᱡᱚᱱ ᱠᱚ ᱦᱮᱡ ᱞᱮᱱ ᱛᱟᱦᱮᱸ ᱫᱚ, ᱟᱨ ᱥᱟᱢᱱᱮ ᱨᱮᱜᱮ ᱢᱤᱫᱴᱟᱝ ᱠᱟᱴ ᱛᱟᱦᱮᱸ ᱠᱟᱱᱟ, ᱚᱱᱟ ᱠᱟᱴ ᱛᱮᱠᱚ ᱫᱷᱟᱠᱞᱟᱣ ᱡᱷᱤᱡ ᱠᱮᱜᱼᱟ ᱠᱚ᱾ ᱟᱨ ᱯᱩᱨᱟᱹ ᱚᱲᱟᱜ ᱠᱚ ᱵᱚᱞᱚᱭᱮᱱ ᱛᱮ ᱟᱨ ᱡᱚᱛᱚᱣᱟᱜ ᱢᱟᱱᱮ ᱮᱜᱮᱨᱮᱜᱼᱟ ᱠᱚ ᱚᱸᱰᱮ, ᱢᱮᱱᱮᱜᱼᱟ ᱠᱚ, "ᱵᱚᱦᱩᱛ ᱵᱤᱨ ᱵᱤᱱ ᱫᱚᱦᱚᱭᱮᱜᱼᱟ, ᱵᱚᱦᱩᱛ ᱵᱤᱨ ᱫᱚᱦᱚ ᱞᱟᱹᱜᱤᱫ ᱵᱤᱱ ᱡᱟᱜᱽᱨᱤᱛᱮᱫ ᱠᱚᱣᱟ ᱦᱚᱲ ᱠᱚ ᱵᱟᱝ, ᱟᱹᱛᱩ ᱟᱹᱛᱩ ᱵᱤᱱ ᱪᱟᱞᱟᱜ ᱠᱟᱱᱟ, ᱵᱚᱦᱩᱛ ᱢᱟᱱᱮ ᱵᱟᱦᱟᱫᱩᱨᱤ ᱵᱤᱱ ᱫᱮᱠᱷᱟᱣᱮᱜᱼᱟ᱾" ᱚᱱᱠᱟ ᱮᱜᱮᱨᱮᱜᱼᱟ ᱠᱚ᱾ ᱛᱟᱨᱯᱚᱨᱮ ᱥᱟᱢᱟᱱ ᱠᱚ ᱫᱮᱠᱷᱟᱣ ᱟᱠᱟᱫ ᱞᱤᱧᱟ ᱯᱤᱥᱛᱚᱞ, ᱟᱡ ᱫᱚᱠᱚ ᱥᱟᱴᱟᱣ ᱟᱠᱟᱫᱮᱭᱟ ᱟᱨ ᱛᱟᱭᱚᱢ ᱥᱮᱫ ᱨᱮᱠᱚ ᱛᱚᱞ ᱠᱮᱫᱮᱭᱟ ᱠᱚ᱾ ᱟᱨ ᱤᱧ ᱫᱚ ᱛᱟᱨᱯᱚᱨᱮ ᱪᱮᱫ ᱠᱚ ᱢᱮᱱᱟᱜᱼᱟ, ᱫᱮ ᱚᱰᱚᱠ ᱢᱮᱛᱟᱢ ᱛᱤᱱᱤᱡ᱾ ᱛᱟᱨᱯᱚᱨᱮ ᱟᱞᱢᱟᱨᱤ ᱠᱷᱚᱱᱟᱜ ᱥᱟᱢᱟᱱ ᱠᱚᱞᱤᱧ ᱡᱷᱤᱡᱟᱫ ᱠᱚᱣᱟ, ᱠᱟᱹᱴᱷᱤ ᱠᱚᱞᱤᱧ ᱮᱢᱟᱫ ᱠᱚᱣᱟ, ᱡᱷᱤᱡ ᱠᱮᱜᱼᱟ ᱠᱚ᱾ ᱛᱟᱨᱯᱚᱨᱮ ᱥᱚᱱᱟ ᱜᱚᱭᱱᱟ ᱠᱚ ᱴᱩᱠ ᱴᱟᱠ ᱛᱟᱦᱮᱸ ᱠᱟᱱᱟ, ᱚᱱᱟ ᱠᱚᱠᱚ ᱤᱫᱤ ᱠᱮᱜᱼᱟ ᱠᱚ᱾ ᱟᱨ ᱚᱲᱟᱜ ᱨᱮ ᱡᱟᱦᱟᱸ ᱛᱤᱱᱟᱹᱜ ᱥᱟᱢᱟᱱ ᱜᱮ ᱴᱩᱠ ᱴᱟᱠ ᱚᱱᱠᱟ ᱛᱟᱦᱮᱸ ᱠᱟᱱᱟ, ᱡᱚᱛᱚ ᱠᱚ ᱤᱫᱤ ᱠᱮᱜᱼᱟ ᱠᱚ᱾ ᱢᱳᱵᱟᱭᱤᱞ ᱯᱷᱳᱵᱟᱭᱤᱞ ᱡᱟᱵᱚᱛᱤ ᱠᱚ ᱤᱫᱤ ᱠᱮᱜᱼᱟ ᱠᱚ᱾ ᱟᱫᱚ ᱚᱠᱟ ᱨᱮᱱᱟᱜ ᱚᱲᱟᱜ ᱨᱮ ᱱᱚᱰᱮ ᱢᱩᱴᱩᱨ ᱨᱮᱱᱟᱜ? ᱢᱩᱴᱩᱨ ᱠᱷᱟᱢ, ᱦᱳᱭ, ᱱᱚᱰᱮ ᱢᱩᱴᱩᱨ ᱠᱷᱟᱢ ᱨᱮ, ᱢᱩᱴᱩᱨ ᱠᱷᱟᱢ ᱚᱲᱟᱜ ᱨᱮᱭᱟᱜ ᱜᱮ᱾ ᱟᱫᱚ ᱛᱟᱨᱯᱚᱨᱮ ᱮᱱᱠᱷᱟᱱ ᱫᱚᱥᱟᱨ ᱦᱤᱞᱳᱜ ᱟᱫᱚ ᱞᱤᱧ ᱛᱷᱟᱱᱟ ᱞᱤᱧ ᱪᱟᱞᱟᱣᱮᱱᱟ, ᱠᱮᱥ ᱠᱮᱜᱼᱟ ᱞᱤᱧ᱾ ᱟᱫᱚ ᱠᱮᱥ ᱠᱮᱫ ᱛᱮᱞᱤᱧ ᱟᱫᱚ ᱜᱚᱴᱟ ᱯᱟᱥᱴᱟ ᱠᱷᱚᱵᱚᱨ ᱞᱤᱧ ᱵᱷᱮᱡᱟ ᱠᱮᱜᱼᱟ, ᱦᱚᱲ ᱠᱚ ᱛᱟᱵᱚ ᱟᱵᱚᱨᱮᱱ ᱠᱚ ᱢᱮᱱᱟᱜ ᱠᱚᱣᱟ, ᱟᱫᱚ ᱞᱤᱧ ᱯᱷᱳᱱᱟᱫ ᱠᱚᱣᱟᱞᱤᱧ᱾ ᱟᱫᱚ ᱯᱷᱳᱱ ᱠᱟᱛᱮ ᱟᱫᱚ ᱩᱱᱠᱩ ᱠᱷᱚᱵᱚᱨ ᱠᱚ ᱦᱟᱛᱟᱣ ᱠᱮᱜᱼᱟ᱾ ᱟᱫᱚ ᱯᱟᱛᱟ ᱪᱟᱞᱟᱣᱮᱱᱟ ᱡᱮ ᱯᱩᱨᱥᱩᱰᱤ ᱠᱷᱚᱱᱟᱜ ᱠᱚ ᱦᱮᱡ ᱞᱮᱱ ᱛᱟᱦᱮᱸ ᱫᱚ, ᱩᱱᱠᱩ ᱦᱚᱸ ᱦᱟᱱᱛᱮ ᱱᱟᱛᱮ ᱨᱮᱱ ᱦᱚᱲ ᱠᱟᱱᱟ ᱠᱚ᱾ ᱟᱨ ᱱᱚᱰᱮ ᱢᱟᱱᱮ ᱟᱹᱛᱩ ᱥᱩᱨ ᱨᱮᱱ ᱠᱚᱜᱮ ᱡᱟᱦᱟᱸᱭ ᱥᱮ ᱢᱟᱱᱮ ᱚᱱᱠᱟᱱ ᱦᱚᱲ ᱠᱚ ᱛᱟᱦᱮᱸ ᱠᱟᱱᱟ, ᱢᱟᱱᱮ ᱩᱱᱠᱩ ᱜᱚᱲᱚ ᱞᱟᱹᱜᱤᱫ ᱛᱮ, ᱚᱱᱟ ᱦᱚᱸᱞᱤᱧ ᱠᱷᱚᱵᱚᱨ ᱞᱤᱧ ᱟᱸᱡᱚᱢ ᱠᱮᱜᱼᱟ ᱞᱤᱧ᱾ ᱟᱫᱚ ᱥᱟᱵ ᱠᱮᱫ ᱠᱚᱣᱟ ᱠᱚ ᱟᱨ ᱱᱚᱜᱼᱚᱭ ᱢᱟᱱᱮ 2009 ᱠᱷᱚᱱᱟᱜ ᱫᱤᱱ ᱠᱟᱞᱚᱢ ᱩᱱᱠᱩ ᱥᱟᱡᱟᱣᱮᱱᱟ ᱠᱚ᱾ ᱡᱟᱦᱟᱸᱭ ᱥᱚᱱᱟᱭ ᱠᱤᱨᱤᱧ ᱞᱮᱜᱼᱟ, ᱥᱚᱱᱟ ᱫᱚᱠᱟᱱ ᱦᱚᱸᱭ ᱥᱟᱡᱟᱣᱮᱱᱟ᱾ ᱟᱨ ᱡᱟᱦᱟᱸ ᱛᱤᱱᱟᱹᱜ ᱥᱟᱢᱟᱱ ᱠᱚ ᱤᱫᱤ ᱞᱮᱜᱼᱟ, ᱚᱱᱟ ᱠᱚ ᱡᱚᱛᱚ ᱞᱤᱧ ᱧᱟᱢ ᱨᱩᱣᱟᱹᱲ ᱠᱮᱜᱼᱟ ᱞᱤᱧ᱾ ᱟᱨᱦᱚᱸ ᱚᱱᱠᱟ ᱜᱮ ᱟᱹᱰᱤ ᱰᱷᱮᱨ ᱚᱱᱠᱟᱱ ᱥᱚᱢᱚᱥᱥᱟ, ᱢᱟᱱᱮ ᱟᱹᱞᱤᱧᱟᱜ ᱥᱚᱢᱚᱥᱥᱟ ᱫᱚ ᱪᱮᱫ ᱵᱤᱱ ᱞᱟᱹᱭᱟ, ᱢᱟᱱᱮ ᱵᱚᱦᱩᱛ ᱰᱷᱮᱨ᱾ ᱢᱟᱱᱮ ᱱᱮᱭᱟᱣ ᱠᱷᱟᱹᱯᱟᱹᱨᱤᱭᱟᱹᱣ ᱛᱟᱯᱟᱝ, ᱢᱟᱱᱮ ᱪᱮᱫ ᱞᱤᱧ ᱞᱟᱹᱭᱟ, ᱥᱤᱢᱟᱹ ᱜᱮ ᱵᱟᱹᱱᱩᱜ ᱟᱹᱱᱤᱡ᱾ ᱢᱩᱴᱩᱨ ᱠᱷᱟᱢ᱾ ᱟᱹᱵᱤᱱ ᱞᱟᱹᱭ ᱠᱮᱜᱼᱟ ᱵᱤᱱ ᱰᱟᱠᱟᱛ ᱠᱚ ᱟᱨ ᱩᱱᱠᱩ ᱛᱟᱥᱠᱚᱨ ᱠᱚ ᱥᱟᱞᱟᱜ ᱱᱮᱭᱟᱣ ᱛᱟᱯᱟᱢ ᱦᱩᱭᱱᱟ᱾ ᱦᱳᱭ᱾ ᱟᱨ ᱱᱮᱭᱟᱣ ᱛᱟᱯᱟᱢ ᱫᱚ ᱚᱠᱚᱭ ᱠᱚ ᱥᱟᱞᱟᱜ ᱦᱩᱭᱱᱟ? ᱱᱮᱭᱟᱣ ᱛᱟᱯᱟᱢ ᱫᱚ ᱢᱟᱱᱮ ᱡᱚᱠᱷᱚᱱ ᱢᱟᱱᱮ ᱟᱹᱞᱤᱧ ᱟᱹᱛᱩ ᱨᱮ ᱞᱟᱦᱟ ᱞᱟᱦᱟ ᱢᱟ ᱢᱟᱱᱮ ᱪᱮᱫ ᱞᱤᱧ ᱞᱟᱹᱭᱟ, ᱟᱹᱛᱩ ᱦᱚᱲ ᱦᱚᱸ ᱵᱟᱠᱚ ᱵᱷᱟᱹᱜᱤᱭᱟᱜ ᱞᱤᱧ ᱛᱟᱦᱮᱸ ᱫᱚ ᱥᱮ, ᱡᱮ ᱱᱩᱭ ᱠᱩᱲᱤ ᱦᱚᱯᱚᱱ ᱫᱚ ᱵᱟᱦᱨᱮ ᱪᱟᱞᱟᱜ ᱠᱟᱱᱟᱭ, ᱱᱩᱭ ᱠᱩᱲᱤ ᱦᱚᱯᱚᱱ ᱫᱚ ᱢᱟᱱᱮ ᱵᱟᱭ ᱵᱷᱟᱹᱜᱤᱭᱟ᱾ ᱮᱱᱠᱷᱟᱱ ᱢᱟᱱᱮ ᱢᱟᱲᱟᱝ ᱢᱟ ᱫᱚ ᱟᱹᱛᱩ ᱨᱮᱱ ᱦᱚᱲ ᱦᱚᱸ ᱵᱟᱠᱚ, ᱢᱟᱱᱮ ᱠᱚ ᱵᱮᱥ ᱛᱟᱦᱮᱸ ᱫᱚ ᱠᱚ, ᱢᱟᱱᱮ ᱠᱷᱟᱨᱟᱯ ᱜᱮᱠᱚ ᱞᱟᱹᱭ ᱛᱟᱦᱮᱸ ᱫᱚ᱾ ᱟᱨ ᱟᱹᱛᱩ ᱨᱮᱱ ᱦᱚᱲ ᱠᱚ ᱥᱟᱶ ᱚᱱᱠᱟ ᱟᱹᱰᱤ ᱢᱟᱱᱮ ᱱᱮᱭᱟᱣ ᱠᱷᱟᱹᱯᱟᱹᱨᱤᱭᱟᱹ ᱦᱩᱭ ᱞᱮᱱ ᱛᱟᱦᱮᱸ ᱫᱚ᱾ ᱟᱫᱚ ᱱᱤᱛᱚᱜ ᱵᱟᱹᱭ ᱵᱟᱹᱭ ᱛᱮ ᱡᱚᱛᱚᱣᱟᱜ ᱢᱟᱱᱮ ᱟᱹᱛᱩ ᱴᱚᱞᱟ ᱨᱮᱦᱚᱸ ᱠᱚ ᱴᱷᱤᱠ ᱟᱠᱟᱱᱟ ᱠᱚ, ᱴᱷᱤᱠ ᱮᱱᱟ ᱠᱚ᱾ ᱛᱤᱱᱟᱹᱜ ᱜᱟᱱ ᱦᱚᱲ ᱢᱮᱱᱟᱜ ᱠᱚᱣᱟ ᱱᱤᱛᱚᱜ ᱟᱹᱵᱤᱱ ᱥᱟᱞᱟᱜ? ᱟᱹᱞᱤᱧ ᱥᱟᱞᱟᱜ ᱡᱮᱢᱚᱱ ᱟᱹᱛᱩ ᱨᱮᱫᱚ ᱱᱤᱛᱚᱜ ᱡᱮᱢᱚᱱ ᱡᱚᱛᱚ ᱦᱚᱲ ᱜᱮ ᱦᱮᱱᱟᱜ ᱠᱚᱣᱟ᱾ ᱵᱤᱨ ᱵᱩᱨᱩ ᱵᱟᱧᱪᱟᱣ ᱞᱟᱹᱜᱤᱫ ᱫᱚ ᱱᱤᱛᱚᱜ ᱫᱚ ᱡᱚᱛᱚ ᱦᱚᱲ ᱜᱮᱠᱚ ᱚᱰᱚᱠᱚᱜ ᱠᱟᱱᱟ ᱠᱚ᱾ ᱟᱹᱞᱤᱧ ᱢᱟ ᱱᱤᱛᱚᱜ ᱢᱟ ᱰᱩᱝᱨᱤ ᱢᱟ ᱵᱟᱹᱞᱤᱧ ᱪᱟᱞᱟᱜ ᱠᱟᱱᱟ᱾ ᱮᱠᱴᱤᱵᱷ ᱫᱚᱠᱚ ᱨᱚᱲ ᱞᱮᱫ ᱜᱮᱭᱟ ᱠᱚ, ᱠᱚᱲᱟ ᱦᱚᱯᱚᱱ ᱠᱩᱲᱤ ᱦᱚᱯᱚᱱ ᱠᱚ᱾ ᱠᱚᱢ ᱥᱮ ᱠᱚᱢ ᱧᱮᱞ ᱵᱤᱱ, ᱡᱟᱦᱟᱸᱭ ᱵᱤᱨ ᱵᱟᱭ ᱪᱟᱞᱟᱜ ᱨᱮᱦᱚᱸ ᱡᱩᱫᱤ ᱵᱟᱭ ᱢᱟᱜᱟ, ᱛᱟᱦᱞᱮ ᱩᱱᱤ ᱦᱚᱸ ᱟᱹᱵᱤᱱ ᱥᱟᱶᱜᱮ ᱦᱮᱱᱟᱭᱟ, ᱦᱮᱸ ᱵᱟᱝ? ᱡᱮ ᱪᱟᱞᱟᱜ ᱜᱮ ᱦᱩᱭᱩᱜᱼᱟ ᱵᱤᱨ, ᱚᱱᱠᱟᱱ ᱠᱳᱱᱳ ᱠᱟᱛᱷᱟ ᱫᱚ ᱵᱟᱝ ᱠᱟᱱᱟ᱾ ᱠᱟᱹᱢᱤ ᱨᱮ ᱟᱹᱵᱤᱱ ᱮᱴᱟᱜ ᱠᱚᱨᱮ ᱵᱤᱱ ᱪᱟᱹᱠᱨᱤ ᱛᱮ ᱵᱟᱝ, ᱚᱱᱟ ᱚᱱᱠᱟᱱ ᱠᱟᱹᱢᱤ ᱨᱮ ᱡᱟᱦᱟᱸ ᱠᱚ ᱥᱮᱱᱚᱜ ᱟᱠᱚ, ᱚᱱᱠᱟᱱ ᱦᱚᱲ ᱠᱚ ᱛᱤᱱᱟᱹᱜ ᱢᱮᱱᱟᱜ ᱠᱚᱣᱟ? ᱮᱠᱴᱤᱵᱷ ᱦᱮᱱᱟᱜ ᱠᱚᱣᱟ, ᱢᱮᱢᱵᱟᱨ ᱢᱮᱱᱟᱜ ᱠᱚᱣᱟ, ᱡᱮᱢᱚᱱ ᱱᱚᱣᱟ ᱟᱹᱛᱩ ᱨᱮ ᱱᱩᱠᱩ ᱡᱷᱟᱱᱚ ᱛᱟᱠᱚ ᱦᱮᱱᱟᱜ ᱠᱚᱣᱟ, ᱟᱨᱦᱚᱸ ᱮᱴᱟᱜ ᱟᱹᱛᱩ ᱨᱮᱦᱚᱸ ᱦᱮᱱᱟᱜ ᱠᱚᱣᱟ᱾ ᱚᱱᱛᱮ ᱠᱚᱨᱮ ᱯᱨᱳᱜᱨᱟᱢ ᱠᱟᱛᱮ ᱞᱤᱧ ᱦᱮᱡ ᱮᱱᱟ, ᱡᱮᱢᱚᱱ ᱵᱷᱟᱹᱞᱩᱠ ᱵᱤᱸᱫᱷᱟᱹ ᱠᱚᱨᱮ ᱦᱮᱱᱟᱜ ᱠᱚᱣᱟ, ᱟᱨ ᱟᱹᱵᱤᱱᱟᱜ ᱢᱟᱱᱮ ᱵᱟᱲᱟᱜᱷᱟᱴ ᱠᱚᱨᱮ, ᱡᱩᱵᱷᱤ ᱨᱮ, ᱛᱟᱯᱚᱨᱮ ᱞᱟᱹᱣᱵᱮᱰᱟ ᱠᱚᱨᱮ, ᱢᱟᱱᱮ ᱚᱱᱠᱟ ᱜᱮ ᱜᱚᱴᱟ ᱜᱮ ᱦᱟᱸᱰᱮ ᱱᱟᱰᱮ ᱡᱟᱦᱟᱸ ᱠᱚᱨᱮ ᱵᱤᱨ ᱢᱮᱱᱟᱜᱼᱟ, ᱡᱚᱛᱚ ᱜᱮ ᱢᱟᱱᱮ ᱮᱠᱴᱤᱵᱷ ᱜᱮᱭᱟ ᱠᱚ᱾ ᱟᱨ ᱮᱠᱴᱤᱵᱷ ᱠᱟᱛᱮ ᱱᱤᱛᱚᱜ ᱠᱚ ᱠᱟᱹᱢᱤ ᱦᱚᱸᱠᱚ ᱠᱟᱹᱢᱤᱭᱮᱫᱼᱟ ᱠᱚ, ᱢᱟᱱᱮ ᱠᱚ ᱵᱤᱨ ᱵᱩᱨᱩ ᱵᱟᱧᱪᱟᱣ ᱨᱮᱫᱚ ᱩᱱᱠᱩ ᱦᱚᱸ ᱢᱟᱱᱮ ᱟᱹᱰᱤ ᱤᱭᱟᱹ ᱨᱮ ᱦᱮᱱᱟᱜ ᱠᱚᱣᱟ᱾ ᱢᱟᱨᱟᱝ ᱵᱤᱨ ᱵᱩᱨᱩ ᱵᱤᱱ ᱵᱟᱧᱪᱟᱣ ᱟᱠᱟᱫᱟ? ᱞᱟᱹᱭ ᱞᱮᱠᱷᱟᱱ ᱫᱚᱞᱤᱧ, ᱟᱹᱵᱤᱱ ᱦᱚᱸ ᱛᱚᱵᱤᱱ ᱧᱮᱞᱮᱫ ᱜᱮ ᱛᱟᱵᱚᱱᱟ᱾ ᱟᱨ ᱢᱟᱱᱮ 15 ᱥᱟᱞ, 17 ᱥᱟᱞ ᱞᱟᱦᱟᱨᱮ ᱟᱵᱚᱣᱟᱜ ᱵᱤᱨ ᱛᱟᱦᱮᱸ ᱠᱟᱱᱟ? ᱩᱡᱟᱹᱲ ᱛᱟᱦᱮᱸ ᱠᱟᱱᱟ, ᱡᱚᱛᱚ ᱠᱚ ᱢᱟᱜ ᱪᱟᱵᱟ ᱞᱮᱫᱼᱟ᱾ ᱠᱷᱟᱹᱞᱤ ᱢᱚᱱᱮ ᱦᱚᱭ ᱱᱚᱜᱼᱚᱭ ᱱᱚᱰᱮ ᱫᱷᱚᱞᱵᱷᱩᱢ ᱨᱮ ᱚᱱᱟ ᱥᱟᱨᱡᱚᱢ ᱵᱤᱨ ᱜᱮ ᱛᱟᱵᱚ ᱛᱟᱦᱮᱸ ᱠᱟᱱᱟ᱾ ᱟᱨ ᱵᱟᱠᱷᱟᱱ ᱡᱟᱦᱟᱸ ᱛᱤᱱᱟᱹᱜ ᱜᱮ ᱵᱤᱨ ᱱᱚᱣᱟ ᱮᱨᱤᱭᱟ ᱨᱮ ᱛᱟᱦᱮᱸ ᱠᱟᱱᱟ, ᱢᱟᱱᱮ ᱡᱚᱛᱚ ᱱᱚᱜᱼᱚᱭ ᱱᱚᱰᱮ ᱡᱮᱢᱚᱱ ᱥᱚᱱᱥᱩᱱᱤᱭᱟᱹ ᱵᱤᱨ, ᱱᱚᱰᱮ ᱱᱚᱣᱟ ᱦᱚᱸ ᱟᱵᱚ ᱦᱚᱸᱵᱚᱱ ᱧᱮᱞ ᱟᱠᱟᱫ ᱜᱮᱭᱟ ᱵᱚᱱ, ᱪᱟᱞᱟᱣ ᱦᱤᱡᱩᱜ ᱠᱟᱱ ᱜᱮᱭᱟ ᱵᱚᱱ᱾ ᱱᱚᱣᱟ ᱥᱚᱱᱥᱩᱱᱤᱭᱟᱹ ᱵᱤᱨ ᱠᱚᱦᱚᱸ ᱯᱩᱨᱟᱹ ᱯᱟᱛᱟᱲ ᱯᱩᱛᱩᱨ ᱛᱟᱦᱮᱸ ᱠᱟᱱᱟ᱾ ᱚᱱᱟ ᱠᱚᱨᱮ ᱥᱚᱢᱤᱛᱤ ᱠᱚ ᱵᱮᱨᱮᱫ ᱠᱟᱛᱮᱫ ᱩᱱᱠᱩ ᱡᱟᱜᱽᱨᱤᱛ ᱠᱟᱛᱮᱫ ᱩᱱᱠᱩ ᱱᱤᱛᱚᱜ ᱠᱚ ᱠᱟᱹᱢᱤ ᱠᱟᱱᱟ ᱠᱚ᱾ ᱵᱟᱠᱷᱟᱱ ᱢᱟᱱᱮ ᱞᱟᱦᱟ ᱫᱚ ᱵᱤᱨ ᱫᱚ ᱛᱟᱵᱚ ᱩᱡᱟᱹᱲ ᱜᱮ ᱛᱟᱦᱮᱸ ᱠᱟᱱ ᱛᱟᱦᱮᱸ ᱫᱚ᱾ ᱚᱱᱟ ᱢᱟᱱᱮ 15 ᱥᱟᱞ, 17 ᱥᱟᱞ ᱞᱟᱦᱟ ᱫᱚ᱾ ᱚᱱᱟ ᱯᱚᱨᱮ ᱠᱷᱚᱱᱟᱜ ᱜᱮ ᱵᱟᱹᱭ ᱵᱟᱹᱭ ᱛᱮ, ᱵᱟᱹᱭ ᱵᱟᱹᱭ ᱛᱮ ᱡᱮᱢᱚᱱ ᱯᱚᱴᱠᱟ ᱯᱨᱚᱠᱷᱚᱸᱰ ᱠᱚᱞᱤᱧ ᱪᱟᱞᱟᱣ ᱟᱠᱟᱱᱟ, ᱚᱱᱟ ᱠᱚᱨᱮ ᱦᱚᱸ ᱢᱟᱱᱮ ᱥᱚᱢᱤᱛᱤ ᱵᱮᱥ ᱡᱟᱜᱽᱨᱤᱛ ᱦᱮᱱᱟᱜ ᱠᱚᱣᱟ᱾ ᱯᱚᱴᱠᱟ ᱠᱚᱨᱮ, ᱯᱚᱴᱚᱢᱫᱟ ᱠᱚᱨᱮ ᱦᱚᱸ ᱦᱮᱱᱟᱜ ᱠᱚ ᱛᱟᱵᱚᱱᱟ᱾ ᱟᱨ ᱱᱚᱣᱟ ᱜᱟᱹᱞᱩᱰᱤ ᱜᱷᱟᱴᱥᱤᱞᱟᱹ ᱠᱚᱨᱮ ᱦᱚᱸ ᱢᱟᱱᱮ ᱢᱮᱱᱟᱜ ᱠᱚᱣᱟ᱾ ᱥᱚᱨᱠᱟᱨ ᱫᱚ ᱜᱚᱲᱚᱭ ᱮᱢᱟ ᱵᱤᱱ ᱠᱟᱱᱟ ᱥᱮ ᱵᱟᱝ? ᱥᱚᱨᱠᱟᱨ ᱫᱚ ᱟᱫᱚ ᱪᱮᱫ ᱜᱚᱲᱚᱭ ᱮᱢᱟ ᱦᱟᱵᱤᱱᱟ? ᱱᱚᱣᱟ ᱨᱮᱫᱚ ᱪᱮᱫ ᱜᱚᱲᱚ ᱠᱚᱫᱚ ᱟᱹᱞᱤᱧ ᱫᱚ ᱵᱟᱭ ᱮᱢ ᱟᱠᱟᱫ ᱞᱤᱧᱟ᱾ ᱟᱨ ᱢᱟᱱᱮ ᱱᱤᱡᱮᱨᱟᱜ ᱵᱟᱥᱠᱮ ᱫᱟᱜ ᱢᱟᱹᱰᱤ ᱡᱚᱢ ᱠᱟᱛᱮ ᱵᱚ ᱠᱟᱹᱢᱤ ᱠᱟᱱᱟ ᱵᱚ᱾ ᱚᱱᱟ ᱢᱟ ᱴᱷᱤᱠ ᱜᱮᱭᱟ᱾ ᱛᱚ ᱟᱹᱵᱤᱱ ᱯᱩᱨᱵᱤ ᱥᱤᱝᱵᱷᱩᱢ ᱞᱟᱹᱭ ᱜᱟᱱᱚᱜᱼᱟ ᱡᱮ ᱟᱹᱵᱤᱱ ᱡᱟᱦᱟᱸ ᱞᱮᱠᱟ ᱵᱤᱱ ᱞᱟᱹᱭ ᱠᱮᱜᱼᱟ, ᱟᱹᱵᱤᱱ ᱵᱚᱱ ᱵᱤᱵᱷᱟᱜᱽ ᱜᱮᱵᱤᱱ ᱪᱟᱞᱟᱣᱮᱫᱼᱟ᱾ ᱵᱚᱱ ᱵᱤᱵᱷᱟᱜᱽ ᱜᱮᱞᱤᱧ ᱪᱟᱞᱟᱣᱮᱫᱼᱟ, ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱛᱚ ᱱᱚᱣᱟ ᱛᱮᱢᱟ ᱜᱚᱲᱚ ᱫᱚᱨᱠᱟᱨᱚᱜ ᱠᱟᱱᱟ, ᱥᱚᱨᱠᱟᱨ ᱵᱟᱹᱵᱤᱱ ᱪᱤᱴᱷᱤ ᱠᱟᱣᱫᱮᱭᱟ? ᱥᱚᱨᱠᱟᱨ ᱞᱤᱧ ᱪᱤᱴᱷᱤᱭᱟᱫ ᱫᱮ ᱛᱟᱦᱮᱸ ᱫᱚ ᱢᱤᱫ ᱫᱷᱟᱣ, ᱱᱚᱣᱟ 2016 ᱨᱮ ᱢᱤᱫᱴᱟᱝ ᱞᱮᱴᱟᱨ ᱞᱮ ᱮᱢᱟᱫᱮ ᱛᱟᱦᱮᱸ ᱫᱚ ᱡᱚᱛᱚ ᱥᱚᱢᱤᱛᱤ ᱢᱤᱫ ᱠᱟᱛᱮᱱ᱾ ᱢᱟᱱᱮ ᱡᱟᱦᱟᱸ ᱛᱤᱱᱟᱹᱜ ᱜᱮ ᱯᱩᱨᱵᱤ ᱥᱤᱝᱵᱷᱩᱢ ᱨᱮᱱ ᱡᱚᱛᱚ ᱥᱚᱢᱤᱛᱤ ᱢᱤᱫᱴᱟᱝ ᱯᱨᱳᱜᱨᱟᱢ ᱱᱚᱰᱮ ᱵᱚ ᱵᱮᱱᱟᱣ ᱞᱮᱫ ᱛᱟᱦᱮᱸ ᱫᱚ ᱤᱭᱟᱹᱨᱮ, ᱪᱟᱹᱠᱩᱞᱤᱭᱟᱹ ᱨᱮ᱾ ᱩᱱ ᱫᱚ ᱨᱚᱜᱷᱩᱵᱚᱨ ᱥᱚᱨᱠᱟᱨᱮ ᱛᱟᱦᱮᱸ ᱠᱟᱱ ᱛᱟᱦᱮᱸ ᱫᱚ᱾ ᱟᱫᱚ ᱩᱱ ᱥᱚᱢᱚᱭ ᱢᱟᱱᱮ ᱟᱵᱚ ᱢᱟᱱᱮ ᱡᱚᱛᱚ ᱥᱚᱢᱤᱛᱤ ᱢᱮᱥᱟ ᱠᱟᱛᱮᱫ ᱢᱤᱫᱴᱟᱝ ᱞᱮᱴᱟᱨ ᱚᱞ ᱠᱟᱛᱮ ᱮᱢ ᱦᱩᱭ ᱞᱮᱱ ᱛᱟᱦᱮᱸ ᱫᱚ ᱡᱮ ᱵᱤᱨ ᱵᱩᱨᱩ ᱵᱟᱧᱪᱟᱣ ᱞᱟᱹᱜᱤᱫ ᱛᱮᱫᱚ ᱢᱟᱱᱮ ᱟᱹᱛᱩ ᱨᱮ ᱡᱟᱦᱟᱸ ᱛᱤᱱᱟᱹᱜ ᱜᱮ ᱟᱹᱵᱤᱱ ᱨᱮᱱ ᱥᱚᱢᱤᱛᱤ ᱢᱮᱱᱟᱜ ᱠᱚᱣᱟ, ᱩᱱᱠᱩ ᱥᱚᱢᱤᱛᱤ ᱫᱟᱨᱟᱭ ᱛᱮᱜᱮ ᱵᱤᱨ ᱵᱩᱨᱩ ᱫᱚ ᱵᱟᱧᱪᱟᱜᱼᱟ᱾ ᱚᱱᱟᱛᱮ ᱩᱱᱠᱩ ᱞᱟᱹᱜᱤᱫ ᱜᱮ ᱟᱹᱵᱤᱱ ᱡᱟᱦᱟᱱᱟᱜ ᱵᱮᱵᱚᱥᱛᱷᱟ ᱦᱩᱭᱩᱜ ᱛᱟᱹᱵᱤᱱᱟ, ᱪᱟᱦᱮ ᱩᱱᱠᱩ ᱠᱟᱹᱢᱤ ᱮᱢᱚᱜ ᱦᱩᱭᱩᱜ ᱛᱟᱹᱵᱤᱱᱟ, ᱪᱟᱦᱮ ᱩᱱᱠᱩ ᱛᱟᱱᱠᱷᱟ ᱮᱢᱚᱜ ᱦᱩᱭᱩᱜ ᱛᱟᱹᱵᱤᱱᱟ, ᱦᱮᱸ ᱵᱟᱝ ᱜᱮ? ᱟᱹᱵᱤᱱ ᱫᱷᱚᱨᱟ ᱡᱟᱣ ᱢᱟᱱᱮ ᱢᱤᱫᱴᱟᱝ ᱟᱹᱛᱩ ᱨᱮ ᱢᱤᱫᱴᱟᱝ ᱵᱤᱨ ᱨᱮ 15 ᱡᱚᱱ 20 ᱡᱚᱱ ᱠᱟᱛᱮ ᱢᱮᱱᱟᱜ ᱠᱚᱣᱟ, ᱟᱫᱚ ᱢᱤᱫᱴᱟᱝ ᱛᱟᱱᱠᱷᱟ ᱞᱮᱠᱟ ᱦᱤᱥᱟᱹᱵ ᱠᱚᱢ ᱫᱷᱟᱨᱟ ᱠᱟᱛᱮ ᱨᱮᱦᱚᱸ ᱮᱢᱟ ᱠᱚ ᱵᱤᱱ, ᱢᱟᱱᱮ ᱩᱱᱟᱹᱜ ᱵᱮᱛᱚᱱ ᱵᱟᱝ ᱨᱮᱦᱚᱸ, ᱡᱮᱢᱚᱱ ᱟᱠᱚᱣᱟᱜ ᱚᱲᱟᱜ ᱨᱮᱦᱚᱸ ᱠᱚ ᱠᱟᱹᱢᱤᱭᱮᱫᱼᱟ, ᱟᱠᱚᱣᱟᱜ ᱵᱤᱨ ᱵᱩᱨᱩ ᱨᱮᱦᱚᱸ ᱠᱚ ᱠᱟᱹᱢᱤᱭᱮᱫᱼᱟ, ᱩᱱᱠᱩ ᱚᱱᱠᱟ ᱪᱚᱭᱚᱱ ᱠᱚᱵᱤᱱ ᱟᱨ ᱩᱱᱠᱩ ᱚᱱᱟ ᱠᱟᱹᱢᱤ ᱦᱚᱪᱚ ᱠᱚᱵᱤᱱ ᱟᱨ ᱩᱱᱠᱩ ᱚᱱᱟ ᱚᱱᱠᱟ ᱢᱟᱱᱮ ᱛᱟᱱᱠᱷᱟ ᱮᱢᱟ ᱠᱚ ᱵᱤᱱ᱾ ᱚᱱᱟ ᱚᱞ ᱠᱟᱛᱮ ᱞᱮ ᱮᱢ ᱞᱮᱫ ᱛᱟᱦᱮᱸ ᱫᱚ᱾ ᱟᱫᱚ ᱥᱚᱨᱠᱟᱨ ᱠᱚᱢᱟ ᱟᱹᱰᱤ ᱠᱤᱪᱷᱩ ᱠᱚ ᱞᱟᱹᱭᱟᱠᱚ, ᱢᱟᱱᱮ ᱡᱚᱱᱛᱟ ᱥᱟᱢᱟᱝ ᱨᱮᱢᱟ, ᱦᱮᱸ ᱵᱟᱝ ᱜᱮ, ᱠᱤᱱᱛᱩ ᱠᱟᱹᱢᱤ ᱢᱟ ᱵᱟᱠᱚ ᱠᱟᱹᱢᱤᱭᱟ, ᱡᱟᱦᱟᱸ ᱠᱚ ᱞᱟᱹᱭᱟ ᱚᱱᱟ ᱢᱟ ᱵᱟᱠᱚ ᱠᱟᱹᱢᱤᱭᱟᱠᱚ᱾ ᱥᱮ ᱦᱮᱢᱚᱱᱛ ᱥᱚᱨᱮᱱ ᱱᱤᱛᱚᱜ ᱥᱚᱨᱠᱟᱨ ᱪᱟᱞᱟᱣᱮᱫᱼᱟ, ᱩᱱᱤ ᱴᱷᱮᱱ ᱪᱮᱫ ᱵᱤᱱ ᱟᱥᱟᱭᱟ? ᱩᱱᱤ ᱴᱷᱮᱱ ᱪᱮᱫ ᱞᱤᱧ ᱟᱥᱟᱭᱟ? ᱩᱱᱤ ᱱᱤᱛᱚᱜ ᱫᱚ ᱢᱟᱱᱮ ᱟᱥᱟ ᱫᱚ ᱟᱹᱰᱤ ᱰᱷᱮᱨ ᱜᱮ ᱢᱮᱱᱟᱜ ᱛᱟᱵᱚᱱᱟ ᱩᱱᱤ ᱴᱷᱮᱱ ᱫᱚ᱾ ᱥᱚᱨᱠᱟᱨ ᱴᱷᱮᱱ ᱢᱟ ᱡᱚᱛᱚ ᱦᱚᱲ ᱜᱮᱵᱚᱱ ᱟᱥᱟᱜᱼᱟ ᱥᱮ? ᱦᱳᱭ, ᱥᱚᱨᱠᱟᱨ ᱴᱷᱮᱱ ᱫᱚ ᱟᱹᱰᱤ, ᱢᱟᱱᱮ ᱡᱚᱛᱚ ᱦᱚᱲ ᱜᱮᱵᱚᱱ ᱟᱥᱟᱜᱼᱟ᱾ ᱟᱨ ᱛᱟᱨᱯᱚᱨᱮ ᱟᱵᱚᱭᱤᱡ ᱦᱚᱲ ᱴᱷᱮᱱ ᱫᱚ ᱟᱨᱦᱚᱸ ᱵᱮᱥᱤ ᱵᱚ ᱟᱥᱟᱜᱼᱟ᱾ ᱦᱮᱸ ᱵᱟᱝᱟ, ᱡᱮᱦᱮᱛᱩ ᱟᱵᱚ ᱟᱹᱫᱤᱵᱟᱹᱥᱤ ᱢᱟᱱᱮ ᱥᱚᱢᱟᱡᱽ ᱨᱮ ᱢᱤᱫᱴᱟᱝ ᱢᱩᱠᱠᱷᱚᱢᱚᱱᱛᱨᱤ ᱵᱮᱱᱟᱣ ᱟᱠᱟᱱᱟ, ᱟᱹᱰᱤ ᱜᱚᱨᱚᱵᱽ ᱠᱟᱛᱷᱟ ᱠᱟᱱᱟ᱾ ᱦᱮᱸ ᱵᱟᱝᱜᱮ? ᱟᱨ ᱩᱱᱤ ᱴᱷᱮᱱ ᱫᱚ ᱟᱥᱟ ᱫᱚ ᱡᱮᱢᱚᱱ ᱱᱚᱜᱼᱚᱭ ᱵᱤᱨ ᱵᱩᱨᱩ ᱠᱚ ᱵᱟᱧᱪᱟᱣ ᱞᱟᱹᱜᱤᱫ ᱛᱮ ᱟᱥᱟᱢ ᱫᱚᱦᱚ ᱦᱩᱭᱩᱜᱼᱟ, ᱡᱮᱢᱚᱱ ᱢᱟᱱᱮ ᱡᱟᱦᱟᱸ ᱛᱤᱱᱟᱹᱜ ᱜᱮ ᱥᱚᱢᱤᱛᱤ ᱢᱮᱱᱟᱜ ᱠᱚᱣᱟ, ᱥᱚᱨᱠᱟᱨ ᱦᱚᱸᱛᱚ ᱥᱚᱢᱤᱛᱤ ᱵᱮᱱᱟᱣ ᱟᱠᱟᱫ ᱠᱚᱣᱟ, ᱠᱤᱱᱛᱩ ᱡᱟᱜᱽᱨᱤᱛ ᱵᱟᱠᱚ ᱛᱟᱦᱮᱸ ᱠᱟᱱᱟ᱾ ᱡᱟᱜᱽᱨᱤᱛ ᱨᱮᱭᱟᱜ ᱠᱟᱹᱢᱤ ᱫᱚ ᱟᱹᱞᱤᱧ ᱜᱮᱞᱤᱧ ᱠᱟᱹᱢᱤ ᱠᱮᱜᱼᱟ, ᱦᱮᱸ ᱵᱟᱝᱟ? ᱟᱫᱚ ᱠᱚᱢ ᱥᱮ ᱠᱚᱢ ᱟᱭᱟᱜ ᱩᱭᱦᱟᱹᱨ ᱛᱮ, ᱪᱟᱦᱮ ᱟᱵᱚᱣᱟᱜ ᱩᱭᱦᱟᱹᱨ ᱛᱮ, ᱡᱮᱢᱚᱱ ᱡᱟᱦᱟᱸᱭ ᱥᱚᱢᱤᱛᱤ ᱠᱚ ᱵᱮᱨᱮᱫ ᱟᱠᱟᱱᱟ, ᱩᱱᱠᱩ ᱠᱚ ᱞᱟᱹᱜᱤᱫ ᱢᱟᱱᱮ ᱪᱟᱦᱮ ᱵᱚᱱᱨᱚᱪᱷᱤ ᱦᱤᱥᱟᱹᱵ ᱛᱮ ᱫᱚᱦᱚ ᱠᱚ ᱵᱟᱝᱮ, ᱦᱮᱸ ᱥᱮ? ᱟᱨ ᱪᱟᱦᱮ ᱛᱟᱱᱠᱷᱟ ᱠᱤᱪᱷᱩᱭ ᱮᱢᱟ ᱠᱚ ᱵᱟᱝ, ᱦᱮᱸ ᱵᱟᱝ? ᱢᱟᱱᱫᱮ ᱞᱮᱠᱟ ᱠᱤᱪᱷᱩ, ᱡᱮᱢᱚᱱ ᱱᱩᱠᱩ ᱤᱭᱟᱹ ᱠᱚ ᱮᱢᱟ ᱠᱚ ᱠᱟᱱᱟ, ᱢᱟᱹᱡᱷᱤ ᱠᱚ ᱮᱢᱟ ᱠᱚ ᱠᱟᱱᱟ, ᱜᱚᱰᱮᱛ ᱠᱚ ᱮᱢᱟ ᱠᱚ ᱠᱟᱱᱟ, ᱱᱩᱠᱩ ᱦᱚᱸᱠᱚ ᱧᱟᱢᱮᱜᱼᱟ ᱠᱚ᱾ ᱛᱚ ᱚᱱᱟ ᱦᱤᱥᱟᱹᱵ ᱛᱮ ᱡᱩᱫᱤ ᱢᱟᱱᱮ ᱥᱚᱢᱤᱛᱤ ᱠᱚᱦᱚᱸ ᱠᱤᱪᱷᱩ ᱠᱚ ᱧᱟᱢ ᱞᱮᱠᱷᱟᱱ ᱫᱚ, ᱛᱟᱦᱚᱞᱮ ᱟᱨᱦᱚᱸ ᱩᱱᱠᱩ ᱟᱨᱦᱚᱸ ᱠᱚ ᱨᱟᱹᱥᱠᱟᱹᱜ ᱟᱠᱚ᱾ ᱟᱨ ᱨᱟᱹᱥᱠᱟᱹ ᱞᱮᱱᱠᱷᱟᱱ ᱠᱚ ᱟᱨᱦᱚᱸ ᱵᱮᱥ ᱚᱠᱚᱡ ᱵᱤᱨ ᱵᱩᱨᱩ ᱛᱟᱦᱮᱱᱟ, ᱫᱚᱦᱚᱭᱟᱠᱚ, ᱦᱮᱸ ᱵᱟᱝᱟ? ᱛᱚ ᱟᱹᱞᱤᱧ ᱫᱚ ᱢᱩᱠᱠᱷᱚᱢᱚᱱᱛᱨᱤ ᱴᱷᱮᱱ ᱫᱚ ᱱᱤᱱᱟᱹᱜ ᱜᱮ ᱟᱹᱞᱤᱧᱟᱜ ᱟᱥᱟ ᱛᱟᱹᱞᱤᱧ, ᱡᱮ ᱮᱠ ᱛᱚ ᱛᱟᱱᱠᱷᱟᱭ ᱮᱢᱟ ᱠᱚ ᱵᱟᱝ ᱥᱚᱢᱤᱛᱤ ᱠᱚ, ᱪᱟᱦᱮ ᱢᱟᱱᱮ ᱵᱚᱱᱨᱚᱪᱷᱤ ᱦᱤᱥᱟᱹᱵ ᱛᱮ ᱫᱚᱦᱚ ᱠᱚ ᱵᱟᱝᱮ ᱞᱳᱠᱟᱞ ᱦᱚᱲ ᱜᱮ᱾ ᱪᱮᱫᱟᱜ ᱡᱟᱦᱟᱸ ᱛᱤᱱᱟᱹᱜ ᱜᱮ ᱵᱚᱱ ᱨᱚᱪᱷᱤ ᱠᱚ ᱦᱮᱡ ᱟᱠᱟᱱᱟ, ᱢᱟᱱᱮ ᱡᱚᱛᱚ ᱵᱟᱦᱨᱮ ᱨᱮᱱ ᱠᱚ ᱦᱮᱡ ᱟᱠᱟᱱᱟ ᱠᱚ, ᱦᱮᱸ ᱵᱟᱝᱟ? ᱩᱱᱠᱩ ᱫᱟᱨᱟᱭ ᱛᱮᱫᱚ ᱵᱤᱨ ᱵᱩᱨᱩ ᱫᱚ ᱵᱟᱝ ᱛᱟᱦᱮᱱᱟ᱾ ᱪᱮᱫᱟᱜ ᱵᱟᱝ ᱛᱟᱦᱮᱱᱟ? ᱩᱱᱠᱩ ᱫᱚ ᱵᱟᱠᱚ ᱫᱟᱬᱟ ᱫᱟᱲᱮᱭᱟᱜᱼᱟ ᱵᱤᱨ ᱵᱷᱤᱛᱨᱤ ᱫᱚ, ᱵᱟᱦᱨᱮ ᱵᱟᱦᱨᱮ ᱠᱚ ᱫᱟᱬᱟᱱᱟ ᱠᱚ, ᱢᱚᱴᱚᱨ ᱥᱟᱭᱠᱮᱞ ᱛᱮᱠᱚ ᱫᱟᱬᱟᱱᱟ ᱦᱚᱨ ᱦᱚᱨ ᱛᱮ, ᱟᱨ ᱠᱚ ᱨᱩᱣᱟᱹᱲᱟ ᱠᱚ, ᱵᱤᱨ ᱥᱩᱨ ᱨᱮ ᱯᱷᱳᱴᱳ ᱠᱚ ᱛᱩᱞᱟᱹᱣ ᱠᱮᱜᱼᱟ, ᱵᱷᱮᱡᱟ ᱟᱠᱚᱣᱟ ᱠᱚ ᱥᱮᱬᱟ ᱚᱯᱷᱤᱥᱟᱨ ᱠᱚ, ᱠᱤᱱᱛᱩ ᱚᱱᱠᱟ ᱛᱮᱫᱚ ᱵᱤᱨ ᱫᱚ ᱵᱟᱝ ᱛᱟᱦᱮᱱᱟ᱾ ᱵᱤᱨ ᱫᱚ ᱟᱹᱛᱩ ᱨᱤᱱᱤᱡ ᱦᱚᱲ ᱚᱸᱰᱮ ᱫᱟᱬᱟᱱᱟᱭ, ᱪᱟᱞᱟᱜᱼᱟᱭ, ᱛᱚᱵᱮ ᱮᱱᱟ ᱵᱤᱨ ᱫᱚ ᱛᱟᱦᱮᱱᱟ, ᱵᱟᱠᱷᱟᱡ ᱫᱚ ᱵᱟᱭ ᱛᱟᱦᱮᱱᱟ ᱵᱤᱨ ᱫᱚ᱾ ᱟᱨ ᱟᱹᱛᱩ ᱨᱤᱱ ᱦᱚᱲ ᱡᱚᱵ ᱛᱚᱠ ᱵᱟᱠᱚ ᱡᱟᱜᱽᱨᱤᱛᱚᱜᱼᱟ, ᱛᱚᱵ ᱛᱚᱠ ᱫᱚ ᱵᱤᱨ ᱫᱚ ᱵᱟᱭ ᱛᱟᱦᱮᱱᱟ, ᱵᱟᱭ ᱫᱚᱦᱚᱜᱼᱟ᱾ ᱛᱚ ᱚᱱᱟᱛᱮ ᱟᱹᱛᱩ ᱨᱤᱱ ᱦᱚᱲ ᱡᱟᱜᱽᱨᱤᱛ ᱵᱚᱦᱩᱛ ᱡᱚᱨᱩᱨᱤ ᱠᱟᱱᱟ᱾ ᱞᱮᱰᱤ ᱴᱟᱨᱡᱟᱱ ᱩᱯᱟᱫᱷᱤ ᱛᱤᱥ ᱵᱤᱱ ᱧᱟᱢ ᱠᱮᱫᱟ? ᱞᱮᱰᱤ ᱴᱟᱨᱡᱟᱱ ᱩᱯᱟᱫᱷᱤ ᱫᱚ ᱢᱟᱱᱮ ᱧᱟᱢ ᱫᱚ ᱟᱹᱰᱤ ᱫᱤᱱ ᱨᱮᱜᱮᱞᱤᱧ ᱧᱟᱢ ᱟᱠᱟᱫᱼᱟ᱾ ᱛᱤᱱᱟᱹᱜ ᱫᱤᱱ ᱞᱤᱧ ᱞᱟᱹᱭ ᱟᱹᱵᱤᱱᱟ, ᱥᱮᱫᱟᱭ ᱠᱷᱚᱱᱟᱜ ᱜᱮᱠᱚ ᱦᱚᱦᱚ ᱟᱹᱞᱤᱧᱟ ᱞᱮᱰᱤ ᱴᱟᱨᱡᱟᱱ᱾ ᱡᱚᱠᱷᱚᱱ ᱵᱤᱨ ᱵᱩᱨᱩ ᱫᱚᱦᱚ ᱞᱤᱧ ᱮᱦᱚᱵ ᱠᱮᱜᱼᱟ ᱦᱚᱲ ᱥᱟᱞᱟᱜ, ᱢᱟᱱᱮ ᱱᱮᱭᱟᱣ ᱠᱷᱟᱹᱯᱟᱹᱨᱤᱭᱟᱹᱣ ᱛᱟᱯᱟᱢ ᱠᱟᱛᱮ ᱨᱮᱦᱚᱸ ᱢᱟᱱᱮ ᱵᱟᱹᱞᱤᱧ ᱵᱚᱱᱫᱚ ᱞᱮᱱᱟ, ᱵᱟᱠᱚ ᱵᱚᱱᱫᱚ ᱫᱟᱲᱮᱭᱟᱜ ᱞᱤᱧᱟ᱾ ᱟᱨ ᱛᱚᱠᱷᱚᱱ ᱜᱮ ᱢᱟᱱᱮ ᱞᱮᱰᱤ ᱴᱟᱨᱡᱟᱱ ᱢᱮᱱᱛᱮ ᱠᱚ ᱦᱚᱦᱚᱣᱟᱜ ᱞᱤᱧᱟ ᱠᱚ᱾ ᱛᱤᱱᱟᱹᱜ ᱜᱟᱱ ᱮᱣᱟᱨᱰ ᱟᱨ ᱯᱩᱨᱚᱥᱠᱟᱨ ᱵᱤᱱ ᱧᱟᱢ ᱟᱠᱟᱫᱟ? ᱢᱟᱱᱮ 2008 ᱢᱟᱱᱮ 2000 ᱱᱚᱜᱼᱚᱭ 20 ᱪᱟᱞᱟᱜ ᱠᱟᱱᱟ, ᱢᱟᱱᱮ ᱦᱟᱨ ᱥᱟᱞ ᱦᱟᱸᱰᱮ ᱱᱟᱰᱮ ᱢᱟᱱᱮ ᱥᱚᱢᱢᱟᱱ ᱫᱚ ᱞᱤᱧ ᱧᱟᱢᱮᱫ ᱜᱮᱭᱟ, ᱦᱚᱸ ᱧᱟᱢ ᱤᱫᱤᱭᱮᱫ ᱜᱮᱭᱟᱞᱤᱧ᱾ ᱡᱮᱢᱚᱱ ᱥᱮᱬᱟ ᱥᱮᱬᱟ ᱯᱷᱤᱞᱤᱯᱥ ᱵᱨᱮᱵᱷᱟᱨᱤ ᱱᱮᱥᱱᱟᱞ ᱟᱣᱟᱨᱰ, ᱠᱚᱯᱤᱞ ᱥᱤᱢᱵᱚᱞ ᱩᱱ ᱫᱚ ᱥᱚᱢᱢᱟᱱᱤᱛ ᱞᱤᱧᱟ, ᱡᱚᱭᱨᱟᱢ हम लोग कभी ये नहीं कहते मेरी नदी या मेरा जंगल। आप इस जंगल को कितना अपना समझते हैं? देखिए, जंगल हम लोगों का बहुत मायने रखता है। जंगल से हम लोगों का, जंगल से जान हम लोगों का जुड़ी हुई है। ᱯᱷᱤᱨ ᱤᱭᱟᱹ ᱚᱱᱟ जंगल से हम लोगों का जान जुड़ी हुई है। जंगल से ही हम लोगों का, मतलब, क्या बताएंगे, हम लोग का जंगल से बहुत कुछ फायदा मिलता है। ᱚᱱᱠᱟᱜᱮ ᱟᱹᱰᱤ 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 जंगल एरिया में रहने वाला लोग ᱠᱚᱨᱮ ᱞᱤᱧ ᱧᱟᱢ ᱟᱠᱟᱫᱼᱟ ᱥᱚᱢᱢᱟᱱ᱾ ᱛᱟᱨᱯᱚᱨᱮ 2019 ᱨᱮ ᱯᱚᱫᱚᱢᱥᱨᱤ ᱥᱚᱢᱢᱟᱱ ᱞᱤᱧ ᱧᱟᱢ ᱟᱠᱟᱫᱼᱟ᱾ ᱨᱟᱥᱴᱨᱚᱯᱚᱛᱤ᱾ ᱟᱨ ᱨᱟᱥᱴᱨᱚᱯᱚᱛᱤ ᱮᱢ ᱟᱠᱟᱫ ᱞᱤᱧᱟᱭ᱾ ᱚᱱᱠᱟᱜᱮ ᱢᱟᱱᱮ ᱠᱚᱢ ᱥᱮ ᱠᱚᱢ 50-60ᱴᱤ ᱥᱚᱢᱢᱟᱱ ᱞᱤᱧ ᱧᱟᱢ ᱟᱠᱟᱫᱼᱟ, ᱥᱮᱬᱟ ᱥᱮᱬᱟ ᱥᱚᱢᱢᱟᱱ᱾ ᱟᱫᱚ ᱥᱚᱢᱢᱟᱱᱟᱜ ᱟᱥᱟ ᱛᱮᱫᱚ ᱟᱹᱞᱤᱧ ᱫᱚ ᱵᱟᱹᱞᱤᱧ ᱠᱟᱹᱢᱤ ᱟᱠᱟᱫᱼᱟ ᱡᱮ ᱥᱚᱢᱢᱟᱱ ᱠᱚ ᱮᱢᱟᱦᱟᱞᱤᱧ ᱵᱟᱝ ᱢᱮᱱᱛᱮ᱾ ᱟᱹᱞᱤᱧ ᱫᱚ ᱟᱹᱞᱤᱧᱟᱜ ᱤᱪᱪᱷᱟ ᱟᱨ ᱟᱹᱞᱤᱧᱟᱜ ᱠᱩᱥᱤ ᱛᱮᱜᱮᱞᱤᱧ ᱠᱟᱹᱢᱤ ᱟᱠᱟᱫᱼᱟ᱾ ᱟᱨᱛᱷᱤᱠ ᱥᱚᱦᱭᱳᱜᱽ ᱫᱚ ᱚᱠᱟ ᱠᱚᱨᱮ ᱵᱤᱱ ᱧᱟᱢᱮᱫᱼᱟ ᱥᱮ ᱵᱟᱠᱚ ᱮᱢ ᱟᱠᱟᱫ ᱵᱤᱱ ᱱᱤᱛᱚᱜ ᱫᱚ? ᱟᱨᱛᱷᱤᱠ ᱥᱚᱦᱚᱡᱳᱜᱽ ᱫᱚ ᱚᱱᱠᱟ ᱫᱚ ᱵᱟᱠᱚ ᱮᱢ ᱟᱠᱟᱫ ᱞᱤᱧᱟᱹ᱾ ᱟᱨ ᱢᱟᱱᱮ ᱚᱱᱮ ᱡᱟᱦᱟᱸ ᱵᱚᱱ ᱵᱤᱵᱷᱟᱜᱽ ᱥᱮᱫ ᱠᱷᱚᱱᱟᱜ ᱡᱟᱦᱟᱱᱟᱜ ᱠᱟᱹᱢᱤ ᱯᱷᱟᱹᱢᱤ ᱠᱚ, ᱡᱮᱢᱚᱱ ᱟᱹᱛᱩ ᱠᱚᱨᱮ ᱵᱤᱠᱟᱥ ᱠᱟᱹᱢᱤ ᱠᱚ ᱞᱟᱹᱜᱤᱫ, ᱚᱱᱮ ᱚᱱᱟ ᱠᱚᱜᱮ᱾ ᱴᱩᱠ ᱴᱟᱠ ᱠᱚ ᱮᱢ ᱟᱠᱟᱫ ᱞᱤᱧᱟ, ᱟᱨᱛᱷᱤᱠ ᱥᱚᱦᱚᱡᱳᱜᱽ ᱫᱚ ᱚᱱᱠᱟ ᱫᱚ ᱚᱠᱚᱭ ᱥᱚᱨᱠᱟᱨ ᱦᱚᱸ ᱵᱟᱠᱚ ᱮᱢ ᱟᱠᱟᱫ ᱞᱤᱧᱟ᱾ ᱱᱤᱛᱚᱜ ᱟᱹᱵᱤᱱ ᱣᱟᱨᱞᱰ ᱣᱟᱭᱤᱰ ᱵᱤᱱ ᱯᱷᱮᱢᱟᱥ ᱮᱱᱟ ᱵᱤᱱ, ᱱᱤᱛᱚᱜ ᱚᱠᱟ ᱞᱮᱠᱟ ᱵᱤᱱ ᱵᱩᱡᱷᱟᱹᱣᱮᱫᱼᱟ? ᱚᱠᱟ ᱞᱮᱠᱟᱞᱤᱧ ᱵᱩᱡᱷᱟᱹᱣᱮᱫᱼᱟ? ᱟᱹᱞᱤᱧ ᱢᱟ ᱡᱟᱦᱟᱸ ᱞᱮᱠᱟᱞᱤᱧ ᱵᱩᱡᱷᱟᱹᱣᱮᱫᱼᱟ, ᱚᱱᱠᱟ ᱜᱮᱞᱤᱧ ᱵᱩᱡᱷᱟᱹᱣᱮᱫᱼᱟ, ᱦᱮᱸ ᱥᱮ᱾ ᱛᱟᱯᱚᱨᱮ, ᱢᱟᱱᱮ, ᱡᱟᱦᱟᱸ ᱞᱟᱦᱟ ᱞᱤᱧ ᱛᱟᱦᱮᱸ ᱠᱟᱱᱟ ᱟᱹᱛᱩ ᱫᱤᱥᱚᱢ ᱨᱮ, ᱟᱨ ᱡᱟᱦᱟᱸ ᱱᱤᱛᱚᱜ ᱦᱮᱱᱟᱜ ᱞᱤᱧᱟ, ᱟᱵᱚ ᱫᱚ ᱡᱟᱦᱟᱸ ᱞᱮᱠᱟ ᱦᱮᱱᱟᱜ ᱞᱤᱧᱟ ᱞᱟᱦᱟ, ᱚᱱᱠᱟ ᱜᱮ ᱱᱤᱛᱚᱜ ᱦᱚᱸ ᱢᱮᱱᱟᱜ ᱞᱤᱧᱟ, ᱢᱮᱱᱠᱷᱟᱱ ᱥᱚᱢᱢᱟᱱ ᱫᱚ ᱜᱚᱴᱟ ᱵᱷᱟᱨᱚᱛ ᱫᱤᱥᱚᱢ ᱨᱮᱜᱮ ᱞᱤᱧ ᱧᱟᱢ ᱟᱠᱟᱫᱼᱟ ᱟᱨ ᱧᱟᱢ ᱤᱫᱤᱭᱮᱫᱼᱟ ᱞᱤᱧ᱾ ᱟᱨ ᱡᱚᱛᱚ ᱜᱮᱠᱚ ᱥᱚᱢᱢᱟᱱᱮᱫ ᱞᱤᱧᱟ᱾ ᱥᱮᱫᱟᱭ ᱥᱮᱫᱟᱭ ᱫᱚ ᱢᱟᱱᱮ ᱟᱹᱛᱩ ᱴᱚᱞᱟ ᱨᱮᱦᱚᱸ ᱚᱱᱠᱟ ᱵᱟᱠᱚ ᱥᱚᱢᱢᱟᱱ ᱛᱟᱦᱮᱸ ᱫᱚ, ᱟᱫᱚ ᱱᱤᱛᱚᱜ ᱫᱚ ᱟᱵᱚᱣᱟᱜ ᱠᱟᱹᱢᱤ ᱦᱚᱨᱟ ᱠᱚ ᱧᱮᱞ ᱠᱟᱛᱮ ᱢᱚᱱᱮ ᱦᱚᱭ ᱵᱷᱟᱹᱜᱤ ᱠᱚ ᱵᱩᱡᱷᱟᱹᱣᱮᱫ ᱛᱮ ᱥᱚᱢᱢᱟᱱ ᱠᱚ ᱮᱢᱚᱜ ᱠᱟᱱ ᱜᱮᱭᱟ᱾ ᱟᱹᱰᱤ ᱟᱹᱰᱤ ᱥᱟᱨᱦᱟᱣ ᱟᱹᱞᱤᱧ ᱥᱟᱞᱟᱜ ᱜᱟᱞᱢᱟᱨᱟᱣ ᱞᱟᱹᱜᱤᱫ ᱛᱮ᱾ ᱱᱩᱠᱤᱱ ᱫᱚᱠᱤᱱ ᱛᱟᱦᱮᱸ ᱠᱟᱱᱟ ᱞᱮᱰᱤ ᱴᱟᱨᱡᱟᱱ ᱡᱚᱢᱩᱱᱟ ᱴᱩᱰᱩ ᱛᱟᱹᱠᱤᱱ᱾